ᱛᱮᱦᱮᱧᱟᱜ ᱜᱟᱭᱟᱱ ᱦᱟᱲᱫᱟ ᱦᱟᱲᱟᱢᱟᱜ ᱫᱚᱦᱲᱟ ᱵᱟᱯᱞᱟ᱾ ᱚᱞ ᱟᱠᱟᱫᱟᱭ ᱵᱟᱫᱚᱞ ᱦᱮᱢᱵᱨᱚᱢ᱾ ᱥᱟᱯᱲᱟᱣ ᱟᱠᱟᱫᱟᱭ ᱨᱟᱵᱚᱝ ᱵᱟᱥᱠᱮ᱾ ᱜᱟᱭᱟᱱ ᱦᱟᱲᱫᱟ ᱦᱟᱲᱟᱢᱟᱜ ᱫᱚᱦᱲᱟ ᱵᱟᱯᱞᱟ᱾ ᱤᱧᱟᱹᱜ ᱢᱟ ᱱᱩᱱᱟᱹᱜ ᱫᱷᱚᱱ ᱫᱩᱨᱤᱵᱽ, ᱟᱱᱮᱡ ᱫᱷᱟᱱᱮᱡ ᱦᱳᱲᱳ ᱪᱟᱣᱞᱮ, ᱦᱟᱯᱮᱱ ᱫᱤᱱ ᱨᱮ ᱚᱠᱚᱭᱮ ᱵᱷᱳᱜᱟ? ᱜᱤᱫᱟᱹᱨ ᱯᱤᱫᱟᱹᱨ ᱦᱚᱸ ᱵᱟᱝ ᱠᱚ ᱦᱩᱭ ᱞᱮᱱᱟ᱾ ᱟᱪᱪᱷᱟ, ᱟᱨ ᱢᱤᱫᱴᱟᱝ ᱵᱟᱹᱦᱩᱣᱟᱱ ᱠᱷᱟᱱ ᱪᱮᱫ ᱞᱮᱠᱟ ᱦᱩᱭ ᱠᱚᱜᱼᱟ? ᱵᱟᱹᱦᱩ ᱡᱚᱝ ᱜᱮ ᱦᱩᱭᱩᱜ ᱛᱤᱧᱟ, ᱪᱮᱫᱟᱜ ᱥᱮ ᱵᱚᱝᱥᱚ ᱛᱚ ᱨᱩᱠᱷᱤᱭᱟᱹᱭ ᱦᱩᱭᱩᱜᱼᱟ᱾ ᱢᱮᱱᱠᱷᱟᱱ ᱚᱠᱚᱭ? ᱦᱮᱸ, ᱦᱮᱸ, ᱩᱱᱤ ᱥᱟᱸᱜᱟᱛ ᱠᱩᱲᱤ ᱯᱟᱱᱢᱩᱱᱤ, ᱩᱱᱤ ᱢᱟᱛᱚ ᱩᱫᱷᱢᱟᱹ ᱜᱮ ᱢᱮᱱᱟᱭᱟ᱾ ᱩᱱᱤ ᱜᱮ ᱪᱷᱩᱴᱠᱤ ᱞᱮᱠᱷᱟᱱ᱾ ᱵᱟᱝ, ᱵᱟᱝ, ᱩᱱᱤᱭᱟᱜ ᱢᱟ ᱥᱟᱢᱟᱝ ᱨᱮᱭᱟᱜ ᱵᱟᱨᱭᱟ ᱰᱟᱴᱟ ᱜᱮ ᱧᱩᱨ ᱟᱠᱟᱱ᱾ ᱩᱦᱩᱸ, ᱵᱟᱭ ᱜᱟᱱᱚᱜᱼᱟ, ᱩᱱᱤ ᱫᱚ ᱵᱟᱹᱛᱤᱞ᱾ ᱟᱪᱪᱷᱟ, ᱴᱟᱠᱟ ᱡᱚᱠᱷᱚᱱ ᱢᱮᱱᱟᱜ ᱛᱤᱧᱟᱹ, ᱮᱸᱰᱮᱠᱷᱟᱱ ᱛᱚ ᱰᱟᱺᱜᱩᱣᱟᱹ ᱠᱩᱲᱤ ᱦᱚᱸᱧ ᱧᱟᱢ ᱫᱟᱲᱮᱭᱟᱠᱚᱣᱟ᱾ ᱮᱥᱠᱟᱨ ᱫᱚ ᱪᱮᱫ ᱚᱱᱠᱟᱢ ᱵᱚᱠᱟᱜ ᱠᱟᱱᱟ? ᱚᱠᱚ, ᱦᱮᱸ, ᱵᱟᱝ ᱛᱚ᱾ ᱳ, ᱦᱮᱸ, ᱦᱮᱸ, ᱵᱚᱸᱜᱟ ᱵᱩᱨᱩᱧ ᱩᱢᱮᱫ ᱠᱚ ᱛᱟᱦᱮᱸ᱾ ᱦᱮᱸᱫᱟᱭ ᱟᱸᱡᱚᱢ ᱠᱮᱫᱟ ᱥᱮ ᱪᱮᱛᱟ? ᱡᱚᱛᱚᱣᱟᱜ ᱮ ᱥᱚᱲᱮ ᱜᱚᱫ ᱠᱟᱜᱼᱟ᱾ ᱚᱱᱛᱮ ᱠᱚᱭᱚᱜ ᱠᱟᱛᱮ ᱫᱚ ᱪᱮᱞᱮ ᱵᱚᱸᱜᱟᱢ ᱧᱩᱢᱮ ᱠᱟᱱᱟ? ᱢᱮᱱ ᱠᱟᱣᱟᱫ ᱢᱤᱭᱟᱹᱧ, ᱯᱟᱱᱢᱩᱱᱤᱭᱟᱜ ᱚᱲᱟᱜ ᱥᱮᱫ ᱫᱚ ᱟᱞᱚᱢ ᱠᱚᱭᱚᱜᱟ᱾ ᱚᱱᱛᱮ ᱫᱚ ᱵᱟᱹᱧ ᱠᱚᱭᱚᱜ ᱟᱠᱟᱫ ᱫᱚ᱾ ᱮ ᱦᱮ ᱦᱮ, ᱤᱧ ᱫᱚ ᱵᱟᱹᱧ ᱫᱤᱥᱟᱹ ᱟᱠᱟᱫ ᱢᱮᱭᱟ ᱵᱟᱝ? ᱟᱫᱚᱧ ᱠᱚᱭᱚᱜ ᱠᱮᱫ ᱥᱮ᱾ ᱠᱷᱤᱭᱟᱹᱜ ᱠᱟᱱᱛᱮᱢ? ᱠᱷᱤᱭᱟᱹᱜ ᱵᱟᱠᱷᱟᱱᱤᱧ, ᱯᱟᱱᱢᱩᱱᱤ ᱫᱚ ᱪᱮᱫ ᱮᱱᱛᱮ? ᱪᱷᱟᱹᱰᱣᱤ ᱠᱟᱛᱮ ᱱᱮᱛᱟᱨ ᱦᱚᱸᱭ ᱦᱟᱱ ᱦᱟᱱ ᱵᱟᱲᱟᱭ ᱠᱟᱱᱟ᱾ ᱟᱨᱦᱚᱸ ᱵᱟᱝᱢᱟ ᱥᱟᱸᱜᱟᱛ ᱠᱩᱲᱤ ᱛᱟᱢ᱾ ᱢᱤᱫ ᱫᱷᱟᱣ ᱞᱩᱛᱩᱨ ᱨᱮᱱᱟᱜ ᱡᱷᱩᱢᱠᱟᱹ ᱥᱮ ᱪᱮᱫ ᱮᱢ ᱦᱟᱛᱟᱣ ᱟᱫᱮ ᱛᱟᱦᱮᱸᱫ? ᱵᱟᱹᱧ ᱵᱟᱲᱟᱭᱟ ᱵᱟᱝ? ᱚᱱᱠᱟ ᱮᱲᱮ ᱠᱟᱛᱷᱟ ᱫᱚ ᱵᱟᱠᱚ ᱢᱮᱱᱟ ᱜᱳ᱾ ᱱᱚᱜᱼᱚᱭ ᱟᱢᱟᱜ ᱛᱤ ᱡᱚᱴᱮᱫ ᱠᱟᱛᱮ᱾ ᱢᱮᱱ, ᱥᱟᱵᱟᱥᱚᱜ ᱫᱚ ᱵᱟᱝ ᱦᱩᱭᱩᱜ ᱛᱟᱢᱟ᱾ ᱮ ᱜᱳ, ᱚᱱᱠᱟ ᱫᱚ ᱵᱟᱝ ᱠᱚ ᱨᱟᱹᱜᱤᱜᱼᱟ᱾ ᱟᱞᱟᱝ ᱵᱮᱜᱚᱨ ᱱᱚᱣᱟ ᱚᱲᱟᱜ ᱨᱮ ᱚᱠᱚᱭ ᱢᱮᱱᱟᱭᱟ? ᱱᱩᱱ ᱢᱟᱨᱟᱝ ᱥᱚᱝᱥᱟᱨ ᱨᱮ ᱠᱟᱹᱢᱤ ᱠᱟᱹᱢᱤ ᱛᱮᱢ ᱡᱷᱚᱞ ᱪᱟᱵᱟᱭᱮᱱᱟ, ᱫᱟᱭᱟ ᱜᱮ᱾ ᱚᱱᱟᱛᱤᱧ ᱵᱷᱟᱵᱽᱱᱟᱜ ᱠᱟᱱᱟ, ᱢᱤᱫᱴᱟᱝ ᱠᱮᱴᱮᱡ ᱧᱚᱜ ᱠᱟᱹᱲᱢᱤᱧ ᱟᱹᱜᱩᱣᱟᱢᱟ᱾ ᱵᱩᱡᱷᱟᱹᱣ ᱟᱠᱟᱫᱟᱹᱧ, ᱫᱚᱲᱚᱭ ᱨᱟᱯᱟᱜ, ᱦᱟᱲᱟᱢ ᱰᱚᱰᱚ, ᱠᱟᱹᱲᱢᱤᱢ ᱟᱹᱜᱩᱭᱮ ᱞᱟᱹᱜᱤᱫ ᱥᱮ ᱟᱨᱦᱚᱸᱢ ᱵᱟᱹᱦᱩ ᱡᱚᱝ ᱞᱟᱹᱜᱤᱫ? ᱨᱮᱭᱟᱲ ᱨᱮᱭᱟᱲᱮᱢ ᱵᱟᱠᱮᱲ ᱜᱚᱫ ᱠᱮᱫ ᱫᱚ, ᱛᱩᱨᱮ ᱵᱟᱪᱷᱟ᱾ ᱮᱭ, ᱮᱭ, ᱚᱱᱠᱟ ᱫᱚ ᱟᱞᱚᱢ ᱮᱜᱮᱨᱤᱧᱟ, ᱢᱮᱛᱟᱢ ᱠᱟᱹᱱᱟᱹᱧ᱾ ᱦᱮᱸ, ᱢᱤᱫ ᱫᱤᱥᱟᱹ ᱦᱟᱲᱟᱢ ᱜᱮᱭ ᱢᱤᱛᱟᱹᱧᱟ, ᱛᱩᱨ ᱵᱟᱪᱷᱟ ᱥᱟᱹᱨᱤ ᱥᱟᱹᱨᱤ ᱞᱟᱝ ᱦᱤᱨᱚᱢᱟᱢᱟ᱾ ᱦᱮᱸ, ᱦᱮᱸ, ᱪᱟᱞᱟᱜ ᱢᱮ ᱫᱚ᱾ ᱢᱚᱱᱮ ᱠᱟᱫᱟᱢ ᱟᱨᱦᱚᱸ ᱠᱚᱨᱚ ᱠᱚᱨᱚ ᱫᱟᱹᱣᱲᱟᱹ ᱪᱮᱛᱟᱱ ᱨᱮᱠᱚ ᱛᱩᱞ ᱚᱰᱚᱠᱟᱢᱟ ᱵᱟᱝ? ᱳ, ᱵᱟᱢ ᱯᱟᱹᱛᱭᱟᱹᱜ ᱠᱟᱱᱟ ᱵᱟᱝ? ᱦᱟᱯᱮᱢ ᱵᱩᱡᱟ ᱛᱤᱱᱟᱹᱜ ᱪᱟᱣᱞᱮ ᱨᱮ ᱛᱤᱱᱟᱹᱜ ᱦᱚᱞᱚᱝᱚᱜᱼᱟ᱾ ᱦᱮᱸ, ᱦᱟᱲᱟᱢᱮ ᱢᱤᱛᱟᱹᱧᱟ᱾ ᱩᱢᱮᱨ ᱦᱩᱭᱱᱟ ᱢᱮᱱᱛᱮᱧ ᱦᱟᱲᱟᱢ ᱜᱚᱫ ᱱᱟ᱾ ᱦᱮᱸ, ᱦᱮᱸ, ᱫᱚ ᱪᱟᱞᱟᱜ ᱢᱮ᱾ ᱦᱟᱲᱟᱢ ᱨᱟᱯᱟᱜ, ᱵᱟᱹᱦᱩ ᱠᱟᱛᱷᱟ ᱞᱟᱹᱭᱛᱮ ᱞᱟᱡᱟᱣ ᱵᱟᱢ ᱵᱩᱡᱷᱟᱹᱣ ᱮᱫᱟ? ᱜᱚᱲᱚᱢ, ᱥᱚᱵᱟᱱ ᱜᱚᱲᱚᱢ, ᱮᱦᱳ ᱦᱟᱯᱮ ᱛᱤᱸᱜᱩ ᱞᱮᱱ ᱢᱮᱥᱮ᱾ ᱚᱠᱚᱭ? ᱳ, ᱜᱚᱲᱚᱢ ᱦᱟᱲᱟᱢ᱾ ᱪᱮᱫ? ᱢᱟ ᱞᱟᱹᱭ ᱜᱚᱫ ᱢᱮ᱾ ᱟᱢ ᱴᱷᱮᱱ ᱜᱤᱧ ᱪᱟᱞᱟᱜ ᱠᱟᱱ ᱛᱟᱦᱮᱸᱫ, ᱵᱩᱡᱷᱟᱹᱣ ᱠᱮᱫᱟᱢ? ᱦᱟᱲᱟᱢ ᱵᱤᱫᱟᱹᱞ ᱨᱮᱫᱚ ᱪᱮᱫᱟᱜ ᱮᱢ ᱠᱚᱥᱴᱚᱜ ᱠᱟᱱᱟ? ᱠᱷᱚᱵᱚᱨᱮᱢ ᱵᱷᱮᱡᱟ ᱞᱮᱠᱷᱟᱱ ᱤᱧ ᱜᱮ ᱟᱢ ᱴᱷᱮᱱ ᱜᱤᱧ ᱪᱟᱞᱟᱣ ᱠᱚᱜᱼᱟ᱾ ᱦᱟᱲᱟᱢ ᱫᱚ ᱟᱞᱚ ᱥᱮᱢ ᱢᱤᱛᱟᱹᱧᱟ ᱜᱚᱲᱚᱢ᱾ ᱢᱟ ᱞᱟᱹᱭ ᱢᱮ, ᱪᱮᱫ ᱫᱚᱨᱠᱟᱨ? ᱦᱟᱱᱛᱮ ᱱᱟᱛᱮ ᱫᱚ ᱪᱮᱫᱟᱜ ᱮᱢ ᱠᱚᱭᱚᱜ ᱟᱹᱪᱩᱨᱮᱫᱟ ᱜᱚᱲᱚᱢ ᱦᱟᱲᱟᱢ? ᱯᱟᱞᱮᱱ ᱡᱟᱦᱟᱸᱭ ᱠᱚ ᱟᱸᱡᱚᱢ᱾ ᱜᱚᱲᱚᱢ ᱠᱚᱲᱟ, ᱟᱢ ᱛᱷᱚᱢ ᱨᱟᱭᱵᱟᱹᱭᱥᱟᱹᱜ ᱜᱮᱭᱟ, ᱦᱮᱸ ᱥᱮ? ᱢᱤᱫᱴᱟᱝ ᱠᱩᱲᱤ? ᱦᱳᱭ᱾ ᱟᱫᱚ ᱠᱚᱲᱟ ᱫᱚ ᱚᱠᱚᱭ ᱦᱳ? ᱟᱪᱪᱷᱟ ᱥᱚᱵᱟᱱ ᱜᱚᱲᱚᱢ, ᱤᱧ ᱠᱤ ᱦᱟᱲᱟᱢ ᱜᱤᱧ ᱧᱮᱞᱚᱜ ᱜᱮᱭᱟ? ᱵᱩᱡ ᱠᱟᱹᱫᱟᱹᱧ, ᱵᱩᱡ ᱠᱟᱹᱫᱟᱹᱧ᱾ ᱮᱭᱟ ᱜᱚᱲᱚᱢ ᱦᱟᱲᱟᱢ, ᱡᱟᱦᱟᱸᱭᱟᱜ ᱴᱟᱠᱟ ᱛᱟᱦᱮᱱᱟ, ᱩᱱᱠᱩ ᱫᱚ ᱛᱤᱥ ᱦᱚᱸ ᱵᱟᱝ ᱠᱚ ᱦᱟᱲᱟᱢᱚᱜ ᱫᱚ᱾ ᱛᱟᱦᱞᱮ ᱜᱚᱲᱚᱢ, ᱧᱟᱢᱚᱜ ᱟᱠᱚ ᱛᱚ? ᱧᱟᱢᱚᱜ ᱟᱠᱚ ᱢᱟᱱᱮ? ᱞᱟᱹᱭ ᱢᱮᱥᱮ, ᱪᱮᱫ ᱞᱮᱠᱟᱱᱤᱡ ᱮᱢ ᱠᱷᱚᱡᱚᱜ ᱠᱟᱱᱟ? ᱢᱟᱱᱮ, ᱵᱮᱥᱤ ᱵᱚᱭᱮᱥ ᱫᱚ ᱵᱟᱝ ᱦᱩᱭ ᱞᱮᱱ ᱠᱷᱟᱱ ᱜᱮ ᱵᱳᱜᱮᱜᱼᱟ, ᱵᱩᱡᱽ ᱠᱮᱫᱟᱢ? ᱦᱮᱸ, ᱟᱨ ᱰᱟᱺᱜᱩᱣᱟᱹᱭ ᱧᱟᱢ ᱞᱮᱱ ᱠᱷᱟᱱ ᱢᱟ ᱛᱚ᱾ ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ᱾ ᱦᱟᱯᱮ, ᱦᱟᱯᱮ ᱠᱟᱹᱴᱤᱡ ᱫᱤᱥᱟᱹ ᱦᱚᱪᱚᱣᱟᱹᱧ ᱢᱮ᱾ ᱪᱷᱟᱰᱣᱤ, ᱪᱷᱟᱰᱣᱤ, ᱰᱟᱺᱜᱩᱣᱟᱹ, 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 ᱪᱷᱟᱰᱣᱤ, ᱰᱟᱺᱜᱩᱣᱟᱹ, ᱪᱷᱟᱰᱣᱤ, ᱦᱮᱸ, ᱰᱟᱺᱜᱩᱣᱟᱹ᱾ ᱫᱤᱥᱟᱹ ᱠᱟᱹᱫᱟᱹᱧ, ᱫᱤᱥᱟᱹ ᱠᱟᱹᱫᱟᱹᱧ᱾ ᱢᱮᱱᱟᱭᱟ ᱜᱚᱲᱚᱢ ᱦᱟᱲᱟᱢ, ᱢᱮᱱᱟᱭᱟ᱾ ᱢᱮᱱᱟᱭᱟ? ᱦᱮᱸ? ᱰᱟᱺᱜᱩᱣᱟᱹ? ᱦᱳᱭ, ᱚᱱᱠᱟᱱ ᱠᱚ ᱯᱮᱲᱟ ᱠᱚ ᱯᱟᱸᱡᱟᱭᱮᱫ ᱠᱚᱣᱟ᱾ ᱚᱠᱟᱨᱮ? ᱟᱦᱟ, ᱟᱢ ᱫᱚ ᱵᱟᱹᱦᱩ ᱡᱷᱟᱲᱜᱨᱟᱢ ᱠᱟᱱᱟ, ᱡᱟᱭᱜᱟ ᱫᱚ ᱵᱟᱝᱟ᱾ ᱢᱮᱭᱟᱝ ᱵᱷᱤᱛᱤᱨ ᱛᱮ ᱯᱟᱠᱟ ᱯᱟᱠᱤ ᱠᱟᱛᱷᱟᱧ ᱟᱹᱜᱩ ᱟᱢᱟ᱾ ᱜᱟᱯᱟ ᱜᱮ ᱥᱮᱱᱚᱜ ᱦᱩᱭᱩᱜᱼᱟ᱾ ᱟᱪᱪᱷᱟ, ᱫᱮᱱ ᱥᱮ ᱜᱚᱲᱚᱢ ᱦᱟᱲᱟᱢ, ᱪᱟᱞᱟᱜ ᱦᱤᱡᱩᱜ ᱠᱷᱚᱨᱪᱟ ᱠᱟᱹᱴᱤᱡ ᱟᱲᱟᱜ ᱜᱚᱫ ᱢᱮ᱾ ᱚᱱᱮ, ᱱᱤᱛᱚᱜ ᱜᱮ ᱨᱩᱣᱟᱹᱲ ᱠᱟᱛᱮ ᱦᱟᱛᱟᱣ ᱞᱮᱠᱷᱟᱱ ᱵᱟᱝ ᱜᱟᱱ ᱠᱚᱜᱼᱟ? ᱵᱤᱱ ᱠᱩᱲᱟᱹᱭ ᱛᱮ ᱦᱚᱲ ᱨᱮᱱ ᱵᱷᱤᱰᱤ ᱜᱩᱯᱤ ᱦᱚᱲ ᱫᱩᱧ ᱵᱟᱝ ᱠᱟᱱᱟ᱾ ᱮᱴᱟᱜ ᱦᱚᱲ ᱧᱮᱞ ᱠᱚᱢ ᱫᱩ ᱛᱚᱵᱮ᱾ ᱥᱚᱵᱟᱱ ᱜᱚᱲᱚᱢ, ᱮᱭᱟ, ᱟᱞᱚ ᱥᱮᱢ ᱵᱮᱡᱟᱨᱚᱜᱼᱟ᱾ ᱦᱮᱸ, ᱟᱪᱪᱷᱟ, ᱱᱮ, ᱱᱮ ᱥᱟᱵ ᱢᱮ ᱱᱮ᱾ ᱦᱮᱸ᱾ 5 ᱴᱟᱠᱟ? ᱚᱲᱟᱜ ᱫᱟᱠᱟ ᱡᱚᱢ ᱠᱟᱛᱮ ᱦᱚᱲ ᱨᱮᱱ ᱵᱟᱹᱦᱩᱧ ᱯᱟᱸᱡᱟ ᱠᱚᱣᱟ, ᱟᱨᱦᱚᱸ 10 ᱴᱟᱠᱟ ᱫᱮᱱ, ᱟᱨ ᱵᱟᱝᱠᱷᱟᱱ ᱦᱚᱲ ᱧᱮᱞ ᱠᱚᱢ᱾ ᱮ ᱜᱚᱲᱚᱢ ᱠᱚᱲᱟ, ᱟᱢ ᱫᱚᱢ ᱱᱤᱪᱩ ᱜᱮᱭᱟ ᱵᱷᱟᱭ᱾ ᱦᱮᱸ, ᱦᱮᱸ, ᱱᱮ, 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 10 ᱴᱟᱠᱟ ᱜᱮ ᱥᱟᱵ ᱢᱮ ᱵᱷᱟᱭ, ᱱᱮ, ᱱᱮ᱾ ᱟᱨ ᱦᱮᱸ, ᱜᱚᱲᱚᱢ ᱢᱮ ᱵᱩᱰᱷᱤ ᱫᱚ ᱮᱠᱟᱞ ᱟᱞᱚᱭ ᱵᱟᱲᱟᱭ ᱫᱟᱲᱮᱭᱟᱜ ᱢᱟ᱾ ᱮᱠᱟᱞ ᱵᱟᱝᱟ, ᱦᱤᱨᱳᱢᱟᱭ ᱠᱟᱱᱟᱢ ᱢᱮᱱᱛᱮ ᱵᱩᱡᱽ ᱜᱮ ᱵᱟᱭ ᱵᱩᱡᱽ ᱫᱟᱲᱮᱭᱟᱜᱼᱟ᱾ ᱮᱸᱰᱮᱠᱷᱟᱱ ᱚᱱᱟ ᱠᱟᱛᱷᱟ ᱜᱮ ᱢᱮᱭᱟᱝ ᱛᱮ ᱠᱷᱚᱵᱚᱨ ᱫᱚᱧ ᱧᱟᱢ ᱮᱫᱟ᱾ ᱦᱳᱭ, ᱮᱠᱟᱞᱮᱢ ᱧᱟᱢ ᱮᱫᱟ᱾ ᱦᱮᱸ, ᱢᱟ ᱛᱟᱦᱚᱞᱮ ᱪᱟᱞᱟᱣ ᱞᱮᱱ ᱜᱤᱧ᱾ ᱦᱮᱸ, ᱞᱚᱜᱚᱱ᱾ ᱦᱟᱭ ᱦᱟᱭ ᱜᱚ, ᱱᱤᱛᱚᱜ ᱫᱚ ᱪᱮᱫ ᱤᱧ ᱪᱤᱠᱟᱹᱭᱟ ᱜᱚ? ᱤᱧᱟᱹᱜ ᱫᱩᱠ ᱫᱚ ᱜᱚ, ᱚᱠᱚᱭ ᱦᱚᱸ ᱵᱟᱠᱚ ᱵᱩᱡᱽ ᱞᱮᱫᱟ ᱜᱚ᱾ ᱦᱟᱭ ᱦᱟᱭ ᱜᱚ᱾ ᱜᱚᱲᱚᱢ ᱵᱩᱰᱷᱤ, ᱮ ᱜᱚᱲᱚᱢ ᱵᱩᱰᱷᱤ, ᱪᱮᱫᱟᱜ ᱫᱚ ᱚᱱᱠᱟᱢ ᱨᱟᱨᱟᱜ ᱠᱟᱱᱟ? ᱜᱚᱲᱚᱢ ᱦᱟᱲᱟᱢᱮ ᱵᱟᱹᱜᱤᱭᱟᱫ ᱵᱚᱱᱟ ᱪᱮᱛᱟ? ᱩᱱᱤ ᱫᱚᱲᱯᱚᱝ ᱫᱚᱭ ᱞᱚᱦᱚᱢ ᱞᱮᱱᱠᱷᱟᱱ ᱜᱮ ᱱᱟᱯᱟᱭ ᱠᱚᱜᱼᱟ᱾ ᱮᱭᱟ ᱥᱚᱵᱟᱱ ᱜᱚᱲᱚᱢ, ᱪᱮᱫ ᱤᱧ ᱞᱟᱹᱭᱟ? ᱜᱚᱲᱚᱢ ᱦᱟᱲᱟᱢ ᱢᱮ ᱫᱚ ᱦᱟᱲᱟᱢ ᱵᱤᱫᱟᱹᱞ ᱨᱮ ᱟᱨᱦᱚᱸᱭ ᱵᱟᱹᱦᱩ ᱡᱚᱝ ᱞᱟᱹᱜᱤᱫ ᱫᱚᱭᱟ᱾ ᱥᱟᱹᱨᱤ ᱥᱮ ᱪᱮᱛᱟ? ᱟᱫᱚ ᱚᱠᱟᱨᱮ ᱥᱟᱨ ᱥᱟᱹᱜᱩᱱ ᱫᱚ ᱦᱩᱭ ᱜᱚᱫ ᱟᱠᱟᱱᱟ? ᱫᱚᱝ ᱮᱱᱮᱡ ᱜᱮ ᱵᱟᱝ ᱛᱤᱥ? ᱚᱱᱟ ᱫᱚ ᱵᱟᱹᱧ ᱵᱟᱲᱟᱭᱟ᱾ ᱟᱸᱡᱚᱢ ᱮᱫᱟᱹᱧ ᱵᱷᱤᱛᱨᱤ ᱵᱷᱤᱛᱨᱤ ᱛᱮ ᱵᱟᱝᱢᱟ ᱡᱷᱚᱛᱚᱭ ᱴᱷᱤᱠ ᱟᱠᱟᱫᱟ᱾ ᱚᱠᱟ ᱨᱤᱱᱤᱡ ᱠᱩᱲᱤ ᱪᱚ? ᱚᱱᱟ ᱦᱚᱸ ᱵᱟᱹᱧ ᱵᱟᱰᱟᱭᱟ᱾ ᱠᱟᱛᱷᱟ ᱫᱚ ᱜᱚᱲᱚᱢ ᱵᱩᱰᱷᱤ, ᱤᱧ ᱦᱚᱸ ᱚᱱᱠᱟ ᱜᱤᱧ ᱟᱸᱡᱚᱢ ᱟᱠᱟᱫᱟ᱾ ᱛᱟᱦᱚᱞᱮ ᱠᱷᱚᱵᱚᱨ ᱫᱚ ᱥᱟᱹᱨᱤᱭᱟᱜ ᱜᱮ᱾ ᱟᱫᱚ ᱦᱟᱲᱟᱢ ᱵᱩᱰᱷᱤ ᱫᱚ ᱵᱟᱝ ᱵᱤᱱ ᱨᱚᱯᱚᱲ ᱟᱠᱟᱱᱟ? ᱩᱱᱤ ᱦᱟᱲᱟᱢ ᱫᱚᱲᱯᱚᱝ ᱚᱠᱟᱨᱮ ᱪᱮᱫ ᱮ ᱪᱤᱠᱟᱹᱭᱮᱫᱟ, ᱟᱡ ᱜᱮ ᱵᱟᱰᱟᱭᱟ᱾ ᱨᱟᱭᱵᱟᱹᱥᱤᱭᱟᱹ ᱫᱚ ᱚᱠᱚᱭ? ᱦᱮᱸ ᱪᱚᱭᱟ ᱥᱚᱵᱟᱱ ᱜᱚᱲᱚᱢ, ᱚᱱᱟ ᱦᱚᱸ ᱵᱟᱹᱧ ᱵᱟᱲᱟᱭᱟ᱾ ᱡᱟᱠ, ᱤᱧᱟᱹᱜ ᱟᱸᱡᱚᱢ ᱠᱟᱛᱷᱟ ᱥᱟᱹᱨᱤᱭᱟᱜ ᱜᱮ᱾ ᱚᱠᱟ ᱠᱟᱛᱷᱟ? ᱚᱱᱮ, ᱵᱟᱝᱢᱟ ᱰᱟᱺᱜᱩᱣᱟᱹ ᱠᱩᱲᱤ ᱜᱮ᱾ ᱤᱱᱟᱹᱛᱮ ᱠᱟᱛᱷᱟ ᱨᱮᱠᱚ ᱢᱮᱱᱟ, ᱥᱟᱹᱨᱤ ᱠᱟᱛᱷᱟ ᱫᱚ ᱫᱟᱯᱟᱞ ᱵᱟᱝ ᱛᱟᱦᱮᱱᱟ᱾ ᱦᱮᱸᱫᱟᱭᱟ, ᱪᱮᱫ ᱩᱯᱟᱹᱭ ᱜᱟᱱᱚᱜᱼᱟ? ᱤᱧ ᱫᱚ ᱟᱫᱚ ᱪᱮᱫ ᱤᱧ ᱪᱤᱠᱟᱹᱭᱟ? ᱦᱤᱨᱚᱢ ᱥᱤᱠᱤᱲ ᱥᱟᱦᱟᱣ ᱢᱮ᱾ ᱵᱟᱝ, ᱵᱟᱝ, ᱮᱠᱟᱞ ᱵᱟᱝ᱾ ᱟᱫᱚ ᱩᱯᱟᱹᱭ ᱵᱟᱹᱱᱩᱜ ᱫᱚ ᱜᱚᱲᱚᱢ ᱵᱩᱰᱷᱤ᱾ ᱦᱟᱭ ᱦᱟᱭ ᱜᱚ, ᱤᱧ ᱫᱚ ᱟᱫᱚ ᱚᱠᱟᱛᱤᱧ ᱥᱮᱱᱚᱜᱼᱟ ᱜᱚ? ᱮᱭᱟ ᱜᱚᱲᱚᱢ ᱠᱚᱲᱟ, ᱢᱤᱫᱴᱟᱝ ᱰᱟᱦᱟᱨ ᱢᱟᱥᱮᱭᱟ ᱯᱟᱸᱡᱟ ᱩᱰᱩᱠᱟᱹᱧ ᱢᱮ᱾ ᱦᱟᱭ ᱦᱟᱭ, ᱤᱧ ᱫᱚᱭ ᱪᱟᱵᱟ ᱠᱤᱫᱤᱧ ᱫᱚᱭᱟ᱾ ᱦᱟᱯᱮ ᱦᱟᱯᱮ ᱜᱚᱲᱚᱢ ᱵᱩᱰᱷᱤ, ᱟᱞᱚᱢ ᱨᱟᱜᱟ, ᱩᱭᱦᱟᱹᱨ ᱦᱚᱪᱚᱣᱟᱹᱧ ᱢᱮ᱾ ᱢᱮᱱᱟᱜᱼᱟ, ᱢᱮᱱᱟᱜᱼᱟ, ᱢᱤᱫᱴᱟᱝ ᱰᱟᱦᱟᱨ ᱢᱮᱱᱟᱜᱼᱟ ᱜᱚᱲᱚᱢ ᱵᱩᱰᱷᱤ᱾ ᱰᱟᱦᱟᱨ ᱢᱮᱱᱟᱜᱼᱟ? ᱢᱟᱥᱮ ᱢᱟᱥᱮ ᱞᱟᱹᱭ ᱦᱚᱫ ᱟᱹᱧ ᱢᱮ ᱜᱚᱲᱚᱢ ᱠᱚᱲᱟ, ᱪᱮᱫ ᱰᱟᱦᱟᱨ? ᱛᱚᱵᱮ ᱜᱚᱲᱚᱢ ᱵᱩᱰᱷᱤ, ᱠᱷᱚᱨᱪᱟ ᱢᱮᱱᱟᱜᱼᱟ᱾ ᱚᱱᱟ ᱫᱚ ᱟᱞᱚᱢ ᱵᱷᱟᱹᱵᱤᱛᱚᱜᱼᱟ, ᱡᱟᱦᱟᱸ ᱛᱤᱱᱟᱹᱜ ᱠᱷᱚᱨᱪᱟᱜ ᱨᱮᱦᱚᱸ ᱮᱢᱟᱢᱟᱹᱧ᱾ ᱢᱟᱥᱮ ᱞᱟᱹᱭ ᱦᱚᱫ ᱟᱹᱧ ᱢᱮ, ᱪᱮᱫ ᱰᱟᱦᱟᱨ? ᱵᱷᱟᱝᱪᱤ, ᱵᱷᱟᱝᱪᱤ ᱠᱟᱛᱮ ᱜᱮ ᱵᱟᱯᱞᱟ ᱫᱚ ᱵᱷᱟᱸᱜᱚᱲ ᱦᱩᱭᱩᱜᱼᱟ᱾ ᱴᱷᱤᱠᱮᱢ ᱢᱮᱱ ᱟᱠᱟᱫᱟ, ᱢᱮᱱᱠᱷᱟᱱ ᱪᱤᱠᱟᱹᱛᱮᱢ ᱵᱟᱲᱟᱭ ᱫᱟᱲᱮᱭᱟᱜᱼᱟ ᱚᱠᱟᱨᱮ ᱵᱟᱯᱞᱟ ᱦᱩᱭᱩᱜ ᱠᱟᱱᱟ? ᱜᱚᱲᱚᱢ ᱵᱩᱰᱷᱤ, ᱴᱟᱠᱟᱢ ᱠᱷᱚᱨᱪᱟ ᱞᱮᱠᱷᱟᱱ ᱵᱤᱨ ᱠᱷᱚᱱ ᱛᱟᱹᱨᱩᱵ ᱦᱚᱸ ᱞᱟᱝ ᱛᱚᱞ ᱟᱹᱜᱩᱣᱟᱢᱟ᱾ ᱟᱨ ᱱᱚᱣᱟ ᱛᱚ ᱤᱧ ᱴᱷᱮᱱ ᱫᱚ ᱟᱹᱰᱤ ᱦᱩᱰᱤᱧ ᱦᱩᱰᱤᱧ ᱠᱟᱹᱢᱤ ᱠᱟᱱᱟ᱾ ᱫᱮᱱ ᱥᱮ, ᱟᱲᱟᱜ ᱜᱚᱫ ᱢᱮ ᱜᱚᱲᱚᱢ ᱵᱩᱰᱷᱤ᱾ ᱱᱮ, ᱥᱟᱵ ᱢᱮ᱾ 2 ᱴᱟᱠᱟ? ᱤᱧ ᱠᱤ ᱢᱮᱨᱚᱢ ᱵᱷᱤᱰᱤ ᱵᱟᱭᱱᱟᱧ ᱪᱟᱞᱟᱜ ᱠᱟᱱᱟ? ᱵᱟᱝ ᱜᱟᱱᱚᱜᱼᱟ᱾ 20 ᱴᱟᱠᱟ ᱫᱮ, ᱟᱨ ᱵᱟᱝᱠᱷᱟᱱ ᱦᱤᱨᱚᱢ ᱥᱤᱠᱤᱲ ᱜᱮ ᱥᱟᱦᱟᱣ ᱢᱮ᱾ ᱮᱭᱟ, ᱮ ᱥᱚᱵᱟᱱ ᱜᱚᱲᱚᱢ, ᱟᱞᱚ ᱥᱮᱭᱟᱢ ᱨᱟᱹᱜᱤ ᱜᱚᱫᱚᱜᱼᱟ᱾ ᱟᱪᱪᱷᱟ, ᱱᱮ 20 ᱴᱟᱠᱟ ᱜᱮ ᱥᱟᱵ ᱢᱮ᱾ ᱫᱮᱱ, ᱜᱚᱲᱚᱢ ᱵᱩᱰᱷᱤ, ᱮᱠᱟᱞ ᱟᱞᱚᱢ ᱵᱷᱟᱵᱽᱱᱟᱜᱼᱟ ᱥᱮ᱾ ᱟᱨ ᱢᱤᱫᱴᱟᱝ ᱠᱟᱛᱷᱟ ᱜᱚᱲᱚᱢ ᱵᱩᱰᱷᱤ᱾ ᱦᱮᱸ᱾ ᱜᱚᱲᱚᱢ ᱦᱟᱲᱟᱢ ᱫᱚ ᱱᱚᱣᱟ ᱠᱟᱛᱷᱟ ᱮᱠᱟᱞ ᱟᱞᱚᱭ ᱵᱟᱲᱟᱭ ᱧᱟᱢ ᱫᱟᱲᱮᱭᱟᱜ ᱢᱟ᱾ ᱮᱠᱟᱞ ᱵᱟᱝ᱾ ᱟᱨ ᱵᱟᱝᱠᱷᱟᱱ ᱫᱚ ᱥᱟᱱᱟᱢᱟᱜ ᱜᱮ ᱜᱟᱵᱟᱰ ᱜᱩᱵᱩᱰ ᱜᱚᱫᱚᱜᱼᱟ᱾ ᱵᱟᱝ, ᱵᱟᱝ, ᱮᱠᱟᱞ ᱵᱟᱭ ᱵᱟᱲᱟᱭ ᱫᱟᱲᱮᱭᱟᱜᱼᱟ᱾ ᱢᱟ ᱛᱟᱦᱚᱞᱮ, ᱤᱧ ᱫᱚ ᱱᱚᱣᱟ ᱥᱟᱹᱜᱩᱱ ᱠᱟᱹᱢᱤ ᱥᱤᱜᱤᱞ ᱞᱟᱹᱜᱤᱫ ᱤᱧ ᱪᱟᱞᱟᱜ ᱠᱟᱱᱟ᱾ ᱦᱳᱭ, ᱫᱚ ᱪᱟᱞᱟᱜ ᱢᱮ᱾ ᱵᱩᱰᱷᱤ ᱵᱤᱫᱟᱹᱞ ᱨᱮ ᱦᱤᱨᱚᱢᱟᱹᱧ ᱞᱟᱹᱜᱤᱫ᱾ ᱛᱩᱨᱩ ᱵᱟᱪᱷᱟ, ᱦᱟᱯᱮ ᱞᱟᱝ ᱵᱩᱡᱷᱟᱹᱣ ᱦᱚᱪᱚᱭᱮᱫ ᱢᱮᱭᱟ᱾ ᱚᱠᱚᱭᱭᱟ? ᱫᱟᱨᱮ ᱚᱱᱟ ᱫᱷᱟᱨᱮ ᱨᱮ ᱠᱟᱠᱲᱟ ᱞᱮᱠᱟᱭ ᱡᱟᱯᱟᱜ ᱟᱠᱟᱱᱟ᱾ ᱤᱧ ᱜᱮ ᱜᱚᱲᱚᱢ ᱦᱟᱲᱟᱢ᱾ ᱦᱮᱸᱫᱟᱭᱟ ᱥᱚᱵᱟᱱ ᱜᱚᱲᱚᱢ, ᱠᱟᱛᱷᱟ ᱛᱟᱦᱮᱸ ᱠᱟᱱᱟ ᱢᱟᱦᱫᱮᱨ ᱨᱮᱢ ᱦᱤᱡᱩᱜᱼᱟ, ᱯᱟᱠᱟᱯᱟᱠᱤ ᱠᱷᱚᱵᱚᱨᱮᱢ ᱟᱹᱜᱩᱣᱟᱹᱧᱟ᱾ ᱟᱢᱟᱜ ᱢᱮᱭᱟᱝ ᱫᱚ ᱟᱹᱣᱨᱤ ᱥᱮᱴᱮᱨᱚᱜᱼᱟ, ᱚᱱᱟᱛᱮᱢ ᱫᱟᱱᱟᱝ ᱵᱟᱲᱟᱭ ᱠᱟᱱᱟ᱾ ᱵᱟᱝ, ᱢᱟᱱᱮ, ᱜᱚᱲᱚᱢ ᱦᱟᱲᱟᱢ, ᱟᱢ ᱴᱷᱮᱱ ᱜᱤᱧ ᱥᱮᱱᱚᱜ ᱠᱟᱱ ᱛᱟᱦᱮᱸᱫ᱾ ᱧᱟᱯᱟᱢᱮᱱ ᱛᱮᱞᱟᱝ ᱞᱟᱹᱭ ᱫᱟᱢ, ᱤᱧ ᱴᱷᱮᱱ ᱜᱮᱢ ᱦᱤᱡᱩᱜ ᱠᱟᱱ ᱛᱟᱦᱮᱸᱫ᱾ ᱦᱮᱸ ᱪᱚ, ᱟᱢ ᱪᱮᱛᱟᱱ ᱯᱟᱹᱛᱭᱟᱹᱣ ᱵᱟᱝ ᱛᱟᱦᱮᱱ ᱠᱟᱱᱟ᱾ ᱴᱷᱤᱠ ᱢᱮᱱᱟᱜᱼᱟ ᱜᱚᱲᱚᱢ ᱦᱟᱲᱟᱢ, ᱤᱧ ᱪᱮᱛᱟᱱ ᱨᱮ ᱯᱟᱹᱛᱭᱟᱹᱣ ᱵᱟᱹᱱᱩᱜ ᱠᱷᱟᱱ ᱮᱴᱟᱜ ᱦᱚᱲ ᱧᱮᱞ ᱠᱚᱢ᱾ ᱢᱟ, ᱟᱡ ᱫᱚᱭ ᱨᱟᱹᱜᱤ ᱜᱚᱫᱚᱜ ᱵᱷᱟᱭ ᱚᱱᱮ ᱚᱱᱠᱟ᱾ ᱢᱟ ᱟᱫᱚ ᱚᱱᱛᱮᱱᱟᱜ ᱠᱷᱚᱵᱚᱨ ᱠᱚ ᱞᱟᱹᱭ ᱛᱟᱞᱟᱝ ᱢᱮ᱾ ᱜᱚᱲᱚᱢ ᱦᱟᱲᱟᱢ, ᱦᱮᱸ᱾ ᱠᱟᱹᱴᱤᱡ ᱪᱟᱞᱟᱝ ᱞᱟᱹᱜᱤᱫ ᱯᱩᱪᱩᱡ ᱜᱚᱫ ᱮᱱᱟ᱾ ᱤᱥ᱾ ᱮᱱ ᱦᱤᱞᱳᱜ ᱜᱮ ᱱᱟᱣᱟ ᱯᱮᱲᱟ ᱠᱚ ᱵᱚᱞᱚ ᱟᱠᱟᱱᱟ᱾ ᱤ ᱵᱟᱵᱟ᱾ ᱚᱱᱟ ᱧᱮᱞᱛᱮ ᱤᱧ ᱦᱚᱸ ᱨᱟᱹᱜᱤ ᱛᱤᱧ ᱫᱟᱹᱲ ᱠᱮᱫᱟ᱾ ᱚᱵᱤᱥᱥᱚ ᱟᱨ ᱢᱤᱫᱴᱟᱝ ᱡᱟᱭᱜᱟ ᱨᱮ ᱠᱷᱚᱵᱚᱨ ᱫᱩᱧ ᱧᱟᱢ ᱟᱠᱟᱫᱟ᱾ ᱦᱮᱸ᱾ ᱛᱮᱦᱮᱧ ᱜᱤᱧ ᱥᱮᱱᱚᱜ ᱠᱟᱱᱟ, ᱢᱟᱱᱮ ᱱᱤᱛᱚᱜ ᱜᱮ᱾ ᱚᱱᱟ ᱠᱷᱚᱵᱚᱨ ᱮᱢ ᱜᱮ ᱟᱢ ᱴᱷᱮᱱᱤᱧ ᱥᱮᱱᱚᱜ ᱠᱟᱱ ᱛᱟᱦᱮᱸᱫ᱾ ᱟᱪᱪᱷᱟ᱾ ᱟᱪᱪᱷᱟ, ᱟᱫᱚ ᱵᱟᱹᱧ ᱵᱤᱞᱚᱢᱟ, ᱵᱟᱝᱠᱷᱟᱱ ᱜᱟᱹᱰᱤ ᱵᱟᱹᱧ ᱧᱟᱢᱟ᱾ ᱟᱞᱚᱢ ᱵᱷᱟᱵᱽᱱᱟ ᱜᱚᱲᱚᱢ ᱦᱟᱲᱟᱢ, ᱦᱮᱸ᱾ ᱵᱟᱹᱦᱩ ᱫᱩᱧ ᱧᱟᱢᱟᱢ ᱜᱮᱭᱟ᱾ ᱟᱪᱪᱷᱟ, ᱴᱷᱤᱠ ᱜᱮᱭᱟ, ᱞᱚᱜᱚᱱ ᱢᱮ᱾ ᱵᱟᱭ ᱮᱲᱮᱧ ᱠᱟᱱᱟ ᱛᱚ? ᱵᱟᱝᱟ ᱡᱟᱹᱱᱤᱡ᱾ ᱦᱮᱸ, ᱚᱲᱟᱜ ᱤᱧ ᱪᱟᱞᱟᱣ ᱞᱮᱱ ᱜᱮ᱾ ᱩᱱᱩ ᱠᱷᱤᱯᱤᱭᱟᱜ ᱨᱟᱜ ᱨᱮᱫᱚᱢ ᱛᱷᱤᱨ ᱮᱱᱟ ᱥᱮ ᱵᱟᱝ, ᱧᱮᱞ ᱞᱮᱜᱤᱧ᱾ ᱚᱠᱟᱭᱱᱟᱢ ᱜᱳ? ᱨᱟᱹᱜᱤ ᱫᱚ ᱨᱮᱭᱟᱲ ᱧᱚᱜ ᱠᱟᱱ ᱛᱟᱢᱟ ᱥᱮ ᱵᱟᱝ? ᱢᱟᱭᱟ, ᱚᱠᱟᱭᱱᱟᱭ? ᱯᱟᱹᱥᱤ ᱢᱟᱹᱥᱤᱭᱮᱱᱟᱭ ᱥᱮ ᱪᱮᱛᱟ? ᱩᱦᱩᱸ, ᱯᱟᱹᱥᱤ ᱜᱩᱡᱩᱜ ᱦᱚᱲ ᱫᱚᱭ ᱵᱟᱝ ᱠᱟᱱᱟ᱾ ᱵᱟᱦ, ᱜᱟᱸᱰᱚ ᱨᱮ ᱫᱩᱲᱩᱵ ᱠᱟᱛᱮ ᱪᱚᱴᱟᱧ ᱧᱩ ᱦᱟᱛᱟᱲ ᱞᱮᱜᱮ᱾ ᱳ, ᱯᱮᱲᱟ ᱞᱮᱠᱟ ᱫᱩᱲᱩᱵ ᱫᱩᱲᱩᱵ ᱪᱚᱴᱟᱢ ᱧᱩᱧᱩ ᱠᱟᱱᱟ? ᱩᱱ ᱜᱷᱟᱹᱲᱤ ᱫᱚ ᱚᱠᱟᱨᱮᱢ ᱛᱟᱦᱮᱸ ᱠᱟᱱᱟ? ᱡᱟᱦᱟᱸ ᱨᱮᱜᱮ ᱵᱟᱹᱧ ᱛᱟᱦᱮᱸᱭᱮᱱ, ᱮᱢᱚᱱ ᱨᱚᱫᱷᱚᱝ ᱛᱟᱭ, ᱟᱸᱡᱚᱢ ᱠᱟᱛᱮ ᱚᱲᱟᱜ ᱜᱮ ᱚᱢ ᱵᱚᱞᱚ ᱠᱚᱜᱼᱟ᱾ ᱤᱧ ᱞᱮᱠᱟᱱ ᱚᱵᱚᱥᱛᱟ ᱦᱩᱭ ᱞᱮᱱᱠᱷᱟᱱ ᱡᱚᱛᱚ ᱦᱚᱲ ᱜᱮᱠᱚ ᱨᱚᱫᱷᱚᱱᱟ᱾ ᱦᱤᱨᱳ ᱢᱟᱠᱚ ᱠᱷᱟᱱ ᱚᱠᱚᱭ ᱞᱮᱠᱟᱱ ᱠᱩᱲᱤ ᱦᱚᱯᱚᱱ ᱵᱟᱭ ᱨᱚᱫᱷᱚᱱᱟ? ᱛᱩᱨ ᱦᱟᱸᱜ, ᱧᱮᱞᱮ ᱠᱟᱹᱱᱟᱹᱧ ᱚᱠᱟ ᱞᱮᱠᱟᱱ ᱡᱚᱞᱚᱜ ᱠᱩᱲᱤ ᱦᱤᱡᱩᱜ ᱠᱟᱱᱟ᱾ ᱪᱤᱠᱟᱹᱛᱮᱭᱟ ᱵᱟᱲᱟᱭ ᱜᱚᱫ ᱠᱮᱫᱟ? ᱱᱚᱣᱟ ᱠᱟᱛᱷᱟ ᱫᱟᱯᱟᱞ ᱞᱟᱹᱜᱤᱫ ᱠᱟᱹᱴᱤᱡ ᱤᱧ ᱨᱟᱹᱜᱤ ᱜᱚᱫ ᱞᱮᱱ ᱜᱮ᱾ ᱟᱢᱟᱜ ᱚᱱᱟ ᱛᱷᱚᱛᱱᱟ ᱠᱷᱟᱹᱛᱤᱨ ᱤᱧᱟᱹᱜ ᱢᱚᱱᱮ ᱫᱩᱠ ᱡᱟᱹᱥᱛᱤ ᱤᱫᱤᱜ ᱠᱟᱱᱟ᱾ ᱧᱮᱞ ᱢᱮ, ᱟᱢ ᱫᱚ ᱥᱟᱹᱨᱤ ᱥᱟᱹᱨᱤ ᱜᱮᱞᱟᱝ ᱦᱤᱨᱳᱢᱟᱢᱟ᱾ ᱱᱚᱜᱼᱚᱭ, ᱧᱮᱞ ᱢᱮ, ᱵᱩᱲᱟᱹ ᱠᱟᱹᱴᱩᱵ, ᱪᱚᱯᱚᱡᱟᱢ᱾ ᱚ, ᱵᱟᱢ ᱯᱟᱹᱛᱭᱟᱹᱜ ᱠᱟᱱᱟ ᱵᱟᱝ? ᱯᱚᱨᱮᱢ ᱵᱩᱡᱟ, ᱯᱚᱨᱮ᱾ ᱜᱚᱲᱚᱢ ᱵᱩᱰᱷᱤ, ᱮ ᱜᱚᱲᱚᱢ ᱵᱩᱰᱷᱤ, ᱚᱲᱟᱜ ᱨᱮ ᱢᱮᱱᱟᱢᱟ? ᱳ, ᱥᱚᱵᱟᱱ ᱜᱚᱲᱚᱢ, ᱫᱮᱞᱟ, ᱫᱮᱞᱟ᱾ ᱮᱭᱟ, ᱪᱮᱫ ᱢᱮᱱ ᱠᱟᱛᱮᱧ ᱥᱟᱨᱦᱟᱣ ᱢᱮᱭᱟ? ᱵᱟᱹᱧ ᱩᱭᱦᱟᱹᱨ ᱫᱟᱲᱮᱭᱟᱜ ᱠᱟᱱᱟ᱾ ᱤᱧ ᱞᱮᱠᱟᱱ ᱦᱚᱲ ᱠᱷᱟᱹᱛᱤᱨ ᱜᱮ ᱱᱚᱣᱟ ᱵᱷᱟᱸᱜᱚᱲ ᱮᱱᱟ ᱵᱟᱯᱞᱟ ᱫᱚ, ᱟᱨ ᱵᱟᱝᱠᱷᱟᱱ ᱠᱩᱲᱤ ᱚᱲᱟᱜ ᱫᱚ ᱵᱮᱡᱟᱭ ᱠᱚ ᱡᱳᱨ ᱞᱮᱫ ᱜᱮᱭᱟ᱾ ᱢᱮᱱᱠᱷᱟᱱ ᱛᱩᱨ ᱵᱟᱪᱟ, ᱤᱧ ᱦᱚᱧ ᱥᱚᱡᱷᱮ ᱜᱚᱫ ᱠᱟᱫ ᱠᱚᱣᱟ᱾ ᱴᱟᱠᱟ ᱡᱚᱠᱷᱚᱱᱤᱧ ᱦᱟᱛᱟᱣ ᱟᱠᱟᱫᱟ, ᱵᱟᱝ ᱠᱟᱹᱢᱤ ᱨᱮᱱ ᱦᱚᱲ ᱫᱩᱧ ᱵᱟᱝ ᱠᱟᱱᱟ ᱜᱚᱲᱚᱢ ᱵᱩᱰᱷᱤ᱾ ᱟᱪᱪᱷᱟ, ᱜᱚᱲᱚᱢ ᱵᱩᱰᱷᱤ, ᱚᱱᱟ ᱵᱟᱹᱠᱤ ᱴᱟᱠᱟ ᱛᱮᱦᱮᱧ ᱜᱮᱛᱚ ᱮᱢ ᱮᱢ ᱢᱮᱱ ᱞᱮᱫᱟ᱾ ᱦᱮᱸ, ᱵᱟᱹᱠᱤ? ᱦᱮᱸᱫᱟᱭᱟ, ᱡᱷᱚᱛᱚ ᱞᱟᱝ ᱮᱢ ᱪᱟᱵᱟ ᱟᱫ ᱢᱮ ᱫᱚ᱾ ᱡᱷᱚᱛᱚ? ᱛᱤᱥ? ᱦᱟᱱᱮ ᱮᱱ ᱦᱤᱞᱳᱜ ᱜᱮ᱾ ᱜᱚᱲᱚᱢ ᱵᱩᱰᱷᱤ, ᱱᱚᱝᱠᱟ ᱜᱮ ᱦᱩᱭᱩᱜᱼᱟ᱾ ᱠᱟᱹᱢᱤ ᱥᱤᱜᱤᱞ ᱞᱮᱱᱠᱷᱟᱱ ᱡᱷᱚᱛᱚ ᱜᱮ ᱱᱚᱝᱠᱟ ᱠᱚ ᱢᱮᱱᱟ᱾ ᱱᱚᱜᱼᱚᱭ ᱞᱩᱛᱩᱨᱤᱧ ᱯᱮᱴᱮᱨᱚᱜ ᱠᱟᱱᱟ᱾ ᱢᱤᱫ, ᱵᱟᱨ, ᱯᱮ᱾ ᱛᱮᱦᱮᱧ ᱠᱷᱚᱱ ᱚᱠᱚᱭᱟᱜ ᱵᱚᱜᱮ ᱠᱟᱹᱢᱤ ᱨᱮᱜᱮ ᱵᱟᱹᱧ ᱛᱟᱦᱮᱱᱟ᱾ ᱟᱨ ᱜᱚᱲᱚᱢ ᱵᱩᱰᱷᱤ, ᱵᱟᱲᱟᱭ ᱠᱟᱜ ᱢᱮ, ᱜᱚᱲᱚᱢ ᱦᱟᱲᱟᱢ ᱟᱨ ᱢᱤᱫᱴᱟᱝ ᱡᱟᱭᱜᱟ ᱨᱮ ᱵᱟᱹᱦᱩᱭ ᱴᱷᱤᱠ ᱟᱠᱟᱣᱱᱟ᱾ ᱟᱨᱦᱚᱸ? ᱦᱮᱸ, ᱵᱟᱝᱠᱷᱟᱱ? ᱵᱟᱝ ᱜᱚᱲᱚᱢ ᱵᱩᱰᱷᱤ, ᱚᱠᱚᱭᱟᱜ ᱡᱷᱟᱢᱮᱞᱟ ᱨᱮᱜᱮ ᱟᱫᱚ ᱵᱟᱹᱧ ᱛᱟᱦᱮᱱᱟ᱾ ᱟᱢᱤᱧ ᱵᱩᱜᱤᱭᱟᱢᱟ, ᱱᱚᱣᱟ ᱠᱷᱚᱵᱚᱨ ᱫᱩᱧ ᱮᱢᱟᱫ ᱢᱮᱭᱟ᱾ ᱢᱟ ᱛᱟᱦᱚᱞᱮ, ᱛᱟᱲᱟᱢ ᱞᱮᱜᱤᱧ᱾ ᱮᱭᱟ, ᱮ ᱜᱚᱲᱚᱢ ᱠᱚᱲᱟ, ᱩᱱᱟᱹᱜ ᱫᱚ ᱟᱞᱚ ᱥᱮᱢ ᱨᱟᱹᱜᱤᱜᱼᱟ᱾ ᱟᱪᱪᱷᱟ, ᱟᱢᱟᱜ ᱠᱟᱛᱷᱟ ᱜᱤᱧ ᱵᱟᱛᱟᱣ ᱠᱮᱫᱟ, ᱴᱟᱠᱟ ᱦᱚᱸᱧ ᱮᱢᱟᱢᱟ᱾ ᱢᱟᱥᱮ, ᱢᱟᱥᱮ, ᱟᱫᱚ ᱞᱟᱹᱭ ᱜᱚᱫ ᱟᱹᱧ ᱢᱮ, ᱱᱚᱣᱟᱴᱟᱜ ᱫᱚ ᱛᱤᱱ ᱫᱷᱟᱹᱵᱤᱡ? ᱛᱤᱱᱟᱹᱜ ᱫᱷᱟᱹᱵᱤᱡ ᱢᱟᱱᱮ? ᱞᱚᱴᱟ ᱫᱟᱜ ᱜᱩᱲ ᱛᱟᱵᱮᱱ ᱟᱛᱮ ᱛᱮᱭᱟᱨ ᱠᱚᱜ ᱢᱮ᱾ ᱦᱮᱸ, ᱩᱱ ᱫᱷᱟᱹᱵᱤᱡ? ᱱᱩᱭᱴᱟᱜ ᱫᱚ ᱪᱷᱟᱰᱵᱤ᱾ ᱞᱟᱦᱟ ᱡᱟᱦᱟᱸᱭ ᱴᱷᱮᱱ ᱠᱚ ᱜᱚᱝ ᱞᱮᱫᱮᱭᱟ, ᱩᱱᱠᱩ ᱫᱚ ᱫᱚᱢᱮ ᱠᱚ ᱨᱮᱸᱜᱮᱡ ᱜᱮᱭᱟ ᱟᱨ ᱚᱱᱟᱛᱮᱭ ᱪᱷᱟᱰᱵᱤ ᱟᱠᱟᱱᱟ᱾ ᱱᱚᱸᱰᱮ ᱦᱩᱭ ᱞᱮᱱᱠᱷᱟᱱ ᱢᱟᱛᱚ ᱢᱚᱞᱚᱝ ᱟᱹᱪᱩᱨᱚᱜ ᱛᱟᱭᱟ᱾ ᱮᱠᱟᱞ ᱨᱟᱡᱽ ᱨᱟᱱᱤ ᱞᱮᱠᱟᱭ ᱛᱟᱦᱮᱱᱟ ᱟᱨ ᱥᱟᱶᱛᱮ ᱟᱢ ᱞᱮᱠᱟᱱᱤᱡ ᱫᱟᱥᱤᱭ ᱧᱟᱢᱮᱭᱟ᱾ ᱵᱟᱝ, ᱵᱟᱝ, ᱛᱤᱥ ᱦᱚᱸ ᱵᱟᱝ᱾ ᱜᱚᱲᱚᱢ ᱠᱚᱲᱟ, ᱱᱚᱣᱟᱴᱟᱜ ᱦᱚᱸ ᱵᱮᱵᱚᱥᱛᱟ ᱜᱚᱫ ᱠᱟᱜ ᱢᱮ᱾ ᱴᱟᱠᱟ ᱨᱮᱱᱟᱜ ᱫᱚ ᱟᱞᱚᱢ ᱵᱷᱟᱵᱽᱱᱟᱜᱼᱟ ᱜᱚᱲᱚᱢ ᱠᱚᱲᱟ᱾ ᱱᱤᱭᱟᱹ ᱫᱷᱟᱣ ᱫᱚ ᱠᱤᱱᱛᱩ ᱡᱟᱹᱥᱛᱤ ᱠᱷᱚᱨᱪᱟ ᱯᱟᱲᱟᱜᱼᱟ, ᱞᱟᱦᱟ ᱠᱷᱚᱱᱟᱜ ᱜᱤᱧ ᱞᱟᱹᱭᱟᱢ ᱠᱟᱱᱟ᱾ ᱚᱱᱟ ᱫᱚ ᱟᱞᱚᱢ ᱵᱷᱟᱵᱽᱱᱟᱜᱼᱟ ᱜᱚᱲᱚᱢ ᱠᱚᱲᱟ, ᱡᱟᱦᱟᱸ ᱞᱮᱠᱟ ᱠᱟᱛᱮ ᱦᱚᱸ ᱵᱟᱧᱪᱟᱣ ᱠᱟᱹᱧ ᱢᱮ᱾ ᱵᱚᱨᱚᱝ ᱱᱮ ᱞᱟᱦᱟ ᱨᱮᱜᱮ 30 ᱴᱟᱠᱟᱧ ᱮᱢᱟᱢ ᱠᱟᱱᱟ, ᱱᱮ ᱥᱟᱵ ᱢᱮ᱾ 30 ᱴᱟᱠᱟ? ᱜᱚᱲᱚᱢ ᱵᱩᱰᱷᱤ, ᱫᱳ, ᱟᱢ ᱫᱚ ᱞᱩᱛᱩᱨ ᱨᱮ ᱥᱩᱱᱩᱢ ᱫᱩᱞ ᱡᱚᱝ ᱛᱮ ᱡᱟᱹᱯᱤᱫ ᱡᱤᱨᱟᱹᱜ ᱢᱮ, ᱵᱟᱹᱠᱤ ᱠᱟᱹᱢᱤ ᱫᱚ ᱤᱧᱤᱧ ᱧᱮᱞᱟ᱾ ᱪᱟᱞᱟᱣ ᱞᱮᱱ ᱜᱤᱧ, ᱦᱳᱭ᱾ ᱱᱩᱭ ᱫᱚᱲᱯᱚᱝ ᱦᱟᱲᱟᱢ ᱫᱚᱭ ᱵᱟᱹᱦᱩ ᱡᱚᱝ ᱜᱮᱭᱟ ᱥᱮ ᱪᱮᱛᱟ? ᱦᱟᱭ ᱦᱟᱭ, ᱪᱮᱫ ᱤᱧ ᱪᱤᱠᱟᱹᱭᱟ? ᱛᱩᱨ ᱴᱷᱩᱠᱟᱹᱣ ᱛᱮᱞᱟᱝ ᱴᱮᱯ ᱴᱮᱯᱮ ᱜᱚᱫ ᱠᱟᱢᱟ᱾ ᱵᱟᱹᱨᱩᱰᱟᱝ ᱞᱮᱠᱟ ᱦᱤᱪᱩ ᱦᱚᱪᱚᱜ ᱨᱮᱱᱟᱜ ᱚᱠᱛᱚ ᱵᱟᱢ ᱧᱟᱢᱟ, ᱵᱩᱡᱷᱟᱹᱣ ᱠᱮᱫᱟ? ᱪᱮᱫ ᱪᱤᱠᱟᱹ ᱟᱠᱟᱱᱟ ᱜᱚᱲᱚᱢ ᱦᱟᱲᱟᱢ? ᱞᱟᱹᱭᱟᱢ ᱛᱚ᱾ ᱡᱚᱛᱚ ᱠᱟᱛᱷᱟ ᱜᱚᱲᱚᱢ ᱵᱩᱰᱷᱤᱢ ᱯᱚᱲᱦᱟᱣᱟᱭ ᱠᱟᱱᱟ ᱵᱟᱝ? ᱵᱟᱨ ᱫᱷᱟᱣ ᱫᱟᱞᱮᱧ ᱢᱮ ᱜᱚᱲᱚᱢ ᱦᱟᱲᱟᱢ, ᱥᱟᱦᱟᱣᱟᱹᱧ, ᱢᱮᱱᱠᱷᱟᱱ ᱤᱧ ᱫᱚ ᱱᱚᱝᱠᱟ ᱟᱞᱚᱢ ᱵᱟᱵᱟᱹᱧᱟ᱾ ᱥᱟᱱᱟᱢ ᱠᱟᱛᱷᱟᱭ ᱵᱟᱲᱟᱭᱮᱫᱟ ᱪᱤᱠᱟᱹᱛᱮ? ᱦᱮᱸ? ᱤᱧᱟᱜ ᱫᱤᱥᱟᱹ ᱛᱮ ᱟᱢ ᱴᱷᱮᱱ ᱠᱷᱚᱱ ᱜᱮᱭ ᱵᱟᱲᱟᱭᱮᱫᱟ᱾ ᱤᱧ ᱴᱷᱮᱱ ᱠᱷᱚᱱᱟᱜ? ᱦᱮᱸ ᱡᱟᱹᱱᱤᱡ ᱠᱷᱟᱱ᱾ ᱪᱮᱫᱟᱜ ᱥᱮ ᱟᱢ ᱫᱚ ᱪᱩᱴᱠᱤ ᱪᱩᱴᱠᱤ ᱛᱮᱢ ᱯᱟᱜᱽᱞᱟ ᱟᱠᱟᱱᱟ᱾ ᱡᱟᱹᱯᱤᱫ ᱜᱷᱳᱨ ᱨᱮ ᱪᱮᱫ ᱠᱚᱪᱚ ᱡᱳᱨ ᱛᱮᱢ ᱵᱚᱠᱟᱣ ᱟᱠᱟᱱᱟ, ᱚᱱᱟ ᱫᱚ ᱜᱚᱲᱚᱢ ᱵᱩᱰᱷᱤ ᱫᱚ ᱡᱟᱹᱱᱤᱡ ᱮ ᱵᱟᱲᱟᱭ ᱟᱠᱟᱫᱟ᱾ ᱛᱚᱵᱮ ᱵᱟᱲᱟᱭ ᱟᱠᱟᱫ ᱠᱷᱟᱱᱮ ᱱᱟᱯᱟᱭ ᱜᱮ ᱦᱩᱭ ᱟᱠᱟᱱᱟ᱾ ᱱᱟᱯᱟᱭ ᱦᱩᱭ ᱟᱠᱟᱱᱟ? ᱡᱚᱛᱚᱣᱟᱜ ᱥᱚᱲᱮ ᱟᱜ ᱠᱷᱟᱱ᱾ ᱜᱚᱲᱚᱢ ᱦᱟᱲᱟᱢ, ᱟᱸᱡᱚᱢ ᱢᱮ ᱛᱟᱦᱞᱮ᱾ ᱞᱟᱦᱟ ᱠᱷᱚᱱᱮ ᱵᱟᱲᱟᱭ ᱠᱟᱜ ᱠᱷᱟᱱ ᱦᱤᱲᱚᱢ ᱥᱤᱠᱤᱲ ᱨᱮᱱᱟᱜ ᱥᱤᱠᱤᱲ ᱛᱮᱫ ᱫᱚ ᱨᱟᱣᱟᱞ ᱧᱚᱜᱚᱜ ᱛᱟᱭᱟ᱾ ᱦᱮᱸ ᱥᱚᱵᱷᱟᱱ ᱜᱚᱲᱚᱢ, ᱴᱷᱤᱠ ᱠᱟᱛᱷᱟ ᱜᱮᱢ ᱞᱟᱹᱭ ᱟᱠᱟᱫᱟ᱾ ᱛᱚᱵᱮ ᱡᱮ᱾ ᱟᱪᱪᱷᱟ, ᱟᱪᱪᱷᱟ, ᱢᱟ ᱟᱫᱚ ᱠᱷᱚᱵᱚᱨ ᱠᱚ ᱞᱟᱹᱭ ᱛᱟᱞᱟᱝ ᱢᱮ᱾ ᱜᱚᱲᱚᱢ ᱦᱟᱲᱟᱢ᱾ ᱦᱮᱸ᱾ ᱟᱪᱪᱷᱟ, ᱟᱯᱮᱭᱟᱜ ᱯᱟᱹᱨᱤᱥ ᱫᱚ ᱪᱮᱫ? ᱦᱮᱸ? ᱤᱧᱟᱹᱜ ᱯᱟᱹᱨᱤᱥ ᱵᱟᱝ ᱵᱟᱲᱟᱭ ᱠᱟᱛᱮ ᱜᱮ ᱵᱟᱹᱦᱩᱢ ᱯᱟᱸᱡᱟ ᱟᱹᱜᱩᱧ ᱠᱟᱱᱟ? ᱟᱦᱟ, ᱟᱦᱟ, ᱟᱞᱚ ᱥᱮᱢ ᱨᱟᱹᱜᱤᱜᱼᱟ ᱥᱮ᱾ ᱯᱟᱹᱨᱤᱥ ᱫᱩᱧ ᱵᱟᱲᱟᱭ ᱜᱮᱭᱟ, ᱢᱮᱱᱠᱷᱟᱱ ᱯᱷᱩᱴ ᱫᱚ ᱪᱮᱫ ᱛᱟᱯᱮ? ᱢᱟᱱᱮ, ᱢᱤᱫᱴᱟᱝ ᱠᱷᱚᱵᱚᱨ ᱢᱮᱱᱟᱜᱼᱟ, ᱜᱟᱯᱟ ᱜᱮ ᱥᱮᱱᱚᱜ ᱦᱩᱭᱩᱜᱼᱟ ᱛᱚ᱾ ᱠᱷᱩᱸᱴ? ᱥᱟᱫᱟ ᱦᱟᱸᱥᱫᱟ᱾ ᱥᱟᱫᱟ ᱦᱟᱸᱥᱫᱟ? ᱢᱟᱥᱮ, ᱛᱤᱱ ᱢᱟᱨᱟᱝ ᱤᱧ ᱵᱷᱩᱞ ᱟᱠᱟᱫᱟ᱾ ᱩᱦᱩ, ᱩᱱᱠᱩ ᱦᱚᱸ ᱥᱟᱫᱟ ᱦᱟᱸᱥᱫᱟ ᱫᱚ, ᱤᱥ, ᱦᱩᱭ ᱠᱟᱛᱮ ᱨᱮᱦᱚᱸ ᱜᱚᱲᱚᱢ ᱦᱟᱲᱟᱢ ᱵᱟᱝ ᱦᱩᱭ ᱞᱮᱱ ᱫᱚ᱾ ᱤᱧ ᱫᱚ ᱜᱤᱫᱽᱨᱟᱹᱢ ᱧᱟᱢ ᱟᱠᱟᱫᱤᱧᱟ ᱵᱟᱝ? ᱡᱟᱜᱮᱢ ᱞᱟᱹᱭᱟ, ᱡᱚᱛᱚᱧ ᱵᱩᱡᱷᱟᱹᱣ ᱜᱚᱫᱚᱜᱼᱟ᱾ ᱧᱮᱞᱟᱢ ᱱᱟᱜ ᱠᱷᱟᱱ, ᱱᱚᱣᱟ ᱦᱟᱯᱟ ᱛᱮᱜᱮ ᱞᱟᱝ ᱠᱟᱹᱲᱟᱹᱭ ᱜᱚᱫ ᱠᱟᱢᱟ᱾ ᱜᱚᱲᱚᱢ ᱦᱟᱲᱟᱢ, ᱜᱚᱲᱚᱢ ᱦᱟᱲᱟᱢ, ᱦᱟᱯᱮ, ᱦᱟᱯᱮ, ᱦᱟᱯᱟ ᱫᱚ ᱟᱞᱚ ᱥᱮᱢ ᱩᱫᱩᱜ ᱟᱹᱧᱟ᱾ ᱥᱟᱹᱨᱤ ᱥᱟᱹᱨᱤ ᱜᱮ ᱵᱟᱹᱦᱩᱧ ᱯᱟᱸᱡᱟ ᱟᱢ ᱠᱟᱱᱟ᱾ ᱟᱥᱚᱞ ᱠᱷᱚᱵᱚᱨ ᱵᱟᱝ ᱟᱹᱜᱩ ᱠᱟᱛᱮ ᱤᱧ ᱥᱟᱶ ᱟᱞᱚᱢ ᱧᱟᱯᱟᱢᱟ, ᱵᱩᱡᱽ ᱠᱮᱫᱟᱢ? ᱨᱮᱭᱟᱲ, ᱨᱮᱭᱟᱲ, ᱨᱮᱭᱟᱲ ᱜᱚᱲᱚᱢ ᱦᱟᱲᱟᱢ, ᱨᱮᱭᱟᱲᱚᱜ ᱢᱮ᱾ ᱟᱪᱪᱷᱟ, ᱜᱟᱯᱟ ᱛᱟᱨᱟᱥᱤᱧ ᱛᱮ ᱠᱷᱚᱵᱚᱨ ᱡᱩᱫᱤ ᱵᱟᱹᱧ ᱟᱹᱜᱩ ᱫᱟᱲᱮᱭᱟᱢᱟ, ᱛᱚᱵᱮ ᱠᱷᱟᱱ ᱥᱚᱵᱟᱱ ᱥᱚᱨᱮᱱ ᱜᱤᱧ ᱵᱟᱝ ᱠᱟᱱᱟ᱾ ᱠᱟᱛᱷᱟᱨ ᱠᱟᱛᱷᱟ, ᱥᱚᱵᱟᱱ ᱫᱚ ᱵᱟᱭ ᱛᱟᱦᱮᱱᱟ, ᱢᱮᱱᱠᱷᱟᱱ ᱠᱟᱛᱷᱟ ᱫᱚ ᱛᱟᱦᱮᱱᱟ᱾ ᱜᱚᱲᱚᱢ ᱦᱟᱲᱟᱢ, ᱫᱮᱱ ᱥᱮ, ᱯᱩᱸᱜᱤ ᱠᱟᱹᱴᱤᱡ ᱮᱢ ᱜᱚᱫ ᱟᱹᱧ ᱢᱮ᱾ ᱪᱟᱞᱟᱣ ᱜᱚᱫ ᱞᱮᱱ ᱜᱤᱧ, ᱛᱩᱨ ᱵᱟᱪᱷᱟ, ᱤᱧ ᱫᱚ ᱤᱲᱤᱡ ᱪᱟᱹᱠᱤᱡ ᱨᱟᱭᱵᱟᱹᱥᱤᱭᱟᱹᱢ ᱧᱟᱢ ᱟᱠᱟᱫᱤᱧᱟ᱾ ᱚᱠᱚᱭᱭᱟ ᱚᱱᱠᱟ ᱵᱚᱦᱚᱜ ᱪᱟᱯᱚ ᱠᱟᱛᱮᱭ ᱫᱩᱲᱩᱵ ᱟᱠᱟᱱᱟ? ᱥᱚᱵᱟᱱ ᱜᱚᱲᱚᱢ ᱞᱮᱠᱟ ᱦᱚᱧ ᱧᱮᱞᱮ ᱠᱟᱱ ᱫᱚ᱾ ᱦᱟᱯᱮ ᱥᱮᱧ ᱧᱮᱞ ᱞᱮᱜᱮ᱾ ᱪᱮᱫ ᱵᱮᱯᱟᱨ ᱭᱟ ᱜᱚᱲᱚᱢ? ᱫᱚᱢᱮ ᱵᱷᱟᱵᱽᱱᱟ ᱥᱮᱫ ᱮᱢ ᱫᱩᱲᱩᱵ ᱟᱠᱟᱱᱟ? ᱦᱳᱭ ᱜᱚᱲᱚᱢ ᱦᱟᱲᱟᱢ, ᱵᱷᱟᱵᱽᱱᱟ ᱨᱮᱭᱟᱜ ᱜᱮ ᱠᱟᱛᱷᱟ᱾ ᱪᱮᱫ ᱪᱤᱠᱟᱹ ᱟᱠᱟᱱᱟ? ᱪᱮᱫ ᱤᱧ ᱞᱟᱹᱭᱟ ᱜᱚᱲᱚᱢ ᱦᱟᱲᱟᱢ, ᱞᱟᱡᱟᱣ ᱯᱟᱠᱟᱲ ᱠᱟᱛᱷᱟ᱾ ᱟᱦ, ᱞᱟᱹᱭᱟᱢ ᱛᱚ ᱞᱟᱦᱟᱛᱮ᱾ ᱢᱤᱥᱮᱨᱟᱧ ᱟᱨᱥᱤ ᱟᱨᱥᱟᱞ ᱥᱟᱶᱮ ᱨᱚᱲ ᱞᱟᱸᱫᱟᱭᱮᱫ ᱛᱟᱦᱮᱸᱫ᱾ ᱦᱮᱸ᱾ ᱠᱟᱛᱷᱟ ᱛᱟᱦᱮᱸ ᱠᱟᱱᱟ ᱵᱟᱯᱞᱟ ᱨᱮᱱᱟᱜ᱾ ᱚᱦ, ᱱᱚᱣᱟ ᱛᱚ ᱨᱟᱹᱥᱠᱟᱹ ᱨᱮᱱᱟᱜ ᱠᱟᱛᱷᱟ᱾ ᱟᱨ ᱨᱟᱹᱥᱠᱟᱹ ᱜᱚᱲᱚᱢ ᱦᱟᱲᱟᱢ, ᱟᱨᱥᱟᱞ ᱵᱟᱹᱵᱩ ᱠᱳᱞᱠᱟᱛᱟ ᱨᱮ ᱪᱟᱹᱠᱨᱤᱭ ᱧᱟᱢ ᱠᱮᱫᱟ ᱟᱨ ᱚᱸᱰᱮ ᱜᱮᱭ ᱵᱟᱯᱞᱟᱭᱮᱱᱟ᱾ ᱤᱥ, ᱟᱹᱨᱥᱤᱭᱟᱜ ᱫᱚ ᱪᱮᱫ ᱦᱩᱭᱩᱜᱼᱟ ᱛᱟᱦᱞᱮ? ᱜᱚᱲᱚᱢ ᱦᱟᱲᱟᱢ, ᱱᱚᱣᱟ ᱵᱤᱯᱚᱫ ᱠᱷᱚᱱ ᱫᱚ ᱚᱣᱟᱨ ᱠᱟᱹᱧ ᱢᱮ, ᱟᱨ ᱵᱟᱝᱠᱷᱟᱱ ᱢᱤᱥᱨᱟᱧ ᱦᱟᱞᱮ ᱰᱟᱞᱮ ᱜᱚᱫᱚᱜᱼᱟ᱾ ᱤᱧ ᱫᱚ ᱪᱮᱫ ᱤᱧ ᱪᱤᱠᱟᱹᱭᱟ? ᱟᱨᱥᱤ ᱫᱚ ᱟᱢ ᱜᱮ ᱵᱟᱯᱞᱟᱭᱮᱢ᱾ ᱤᱧ? ᱢᱟᱱᱮ, ᱟᱨᱥᱤ ᱠᱤ ᱨᱟᱹᱡᱤᱜᱼᱟ? ᱦᱚᱲ ᱜᱮ ᱵᱟᱝ ᱪᱮᱫ ᱠᱚ ᱢᱮᱱᱟ᱾ ᱨᱟᱹᱡᱤ ᱢᱟᱱᱮ? ᱨᱚᱯᱚᱲ ᱜᱚᱴᱟ ᱠᱟᱛᱮᱧ ᱦᱤᱡᱩᱜ ᱠᱟᱱᱟ᱾ ᱟᱨ ᱦᱚᱲᱟᱜ ᱠᱟᱛᱷᱟ ᱫᱚ ᱟᱞᱚᱢ ᱞᱟᱹᱭᱟ᱾ ᱤᱧᱤᱡ ᱢᱤᱥᱮᱨᱟ ᱚᱠᱚᱭ ᱴᱷᱮᱱᱤᱧ ᱜᱚᱝᱮᱭᱟ, ᱚᱱᱟ ᱫᱚ ᱟᱞᱮᱭᱟᱜ ᱵᱮᱯᱟᱨ᱾ ᱟᱢᱮᱢ ᱨᱟᱹᱡᱤ ᱞᱮᱱᱠᱷᱟᱱ ᱜᱮ᱾ ᱩᱱᱟᱹᱜ ᱠᱟᱛᱮ ᱡᱚᱠᱷᱚᱱᱮᱢ ᱢᱤᱛᱟᱹᱧ ᱠᱟᱱᱟ, ᱛᱟᱦᱞᱮ ᱠᱷᱟᱱ ᱨᱟᱹᱡᱤ ᱜᱮ᱾ ᱟᱦ, ᱵᱚᱦᱚᱜ ᱠᱷᱚᱱ 5 ᱢᱚᱱ ᱦᱟᱢᱟᱞ ᱟᱬᱜᱚᱭᱮᱱ ᱞᱮᱠᱟᱧ ᱵᱩᱡᱽ ᱠᱮᱫᱟ᱾ ᱛᱟᱦᱞᱮ ᱠᱷᱟᱱ ᱠᱟᱛᱷᱟ ᱫᱚ ᱯᱟᱠᱟᱯᱟᱠᱤᱭᱮᱱᱟ᱾ ᱛᱮᱦᱮᱧ ᱠᱷᱚᱱ ᱜᱮ ᱢᱤᱥᱨᱟᱧ ᱡᱟᱶᱟᱭ ᱢᱮᱱᱛᱤᱧ ᱢᱚᱱᱮ ᱢᱮᱭᱟ, ᱚ, ᱛᱷᱩᱲᱤ, ᱢᱚᱱᱮ ᱵᱤᱱᱟ᱾ ᱤᱧ ᱦᱚᱸ ᱢᱟᱱᱮ, ᱦᱮᱸ, ᱟᱹᱞᱤᱧ ᱦᱚᱸ ᱛᱮᱦᱮᱧ ᱠᱷᱚᱱ ᱫᱚ ᱵᱟᱦᱚᱧᱦᱟᱨ ᱜᱮᱞᱤᱧ ᱢᱚᱱᱮ ᱵᱤᱱᱟ᱾ ᱵᱟᱯᱞᱟ ᱫᱚ ᱟᱯᱮ ᱴᱷᱮᱱ ᱜᱮ ᱦᱩᱭᱩᱜ ᱢᱟ, ᱟᱨ ᱚᱠᱚᱭ ᱦᱚᱸ ᱟᱞᱚ ᱠᱚ ᱵᱟᱲᱟᱭ ᱫᱟᱲᱮᱭᱟᱜ ᱢᱟ᱾ ᱚᱱᱟ ᱠᱚᱫᱚ ᱮᱠᱟᱞ ᱟᱞᱚᱵᱤᱱ ᱵᱷᱟᱵᱽᱱᱟᱜᱼᱟ, ᱮ ᱜᱳ ᱡᱟᱶᱟᱭ᱾ ᱢᱟ ᱞᱟᱹᱭ ᱵᱤᱱ᱾ ᱟᱞᱮᱭᱟᱜ ᱚᱵᱚᱥᱛᱟ ᱢᱟ ᱵᱤᱱ ᱵᱟᱲᱟᱭ ᱜᱮᱭᱟ, ᱵᱟᱯᱞᱟ ᱠᱷᱚᱨᱚᱪ ᱠᱚ ᱡᱩᱫᱤ᱾ ᱚᱱᱟ ᱫᱚ ᱟᱞᱚᱵᱤᱱ ᱵᱷᱟᱵᱽᱱᱟᱜᱼᱟ ᱥᱮ᱾ ᱱᱮ ᱱᱤᱛᱚᱜ ᱜᱮ 500 ᱴᱟᱠᱟ ᱫᱚᱞᱤᱧ ᱮᱢ ᱦᱟᱛᱟᱲ ᱟᱵᱤᱱ ᱠᱟᱱᱟ᱾ ᱱᱮ᱾ ᱦᱳᱭ ᱫᱮᱱ᱾ ᱟᱹᱰᱤ ᱱᱟᱯᱟᱭ ᱦᱚᱲ ᱠᱟᱱᱟ ᱵᱤᱱ ᱜᱳ᱾ ᱮᱸᱰᱮᱠᱷᱟᱱ ᱵᱮᱵᱚᱥᱛᱟ ᱞᱤᱧ ᱮᱦᱚᱵ ᱞᱮᱜᱮ᱾ ᱦᱳᱭ, ᱦᱳᱭ, ᱮᱱᱠᱷᱟᱱ ᱢᱟ ᱞᱚᱜᱚᱱ ᱞᱚᱜᱚᱱ ᱵᱮᱵᱚᱥᱛᱟᱭ ᱵᱤᱱ᱾ ᱟᱪᱪᱷᱟ, ᱤᱧ ᱠᱤ ᱫᱚᱢᱮᱧ ᱦᱟᱲᱟᱢ ᱟᱠᱟᱱᱟ? ᱵᱟᱝ, ᱵᱟᱝ, ᱵᱚᱦᱚᱜ ᱩᱵ ᱛᱮᱫ ᱜᱮ ᱯᱟᱹᱸᱰᱩ ᱜᱚᱫ ᱟᱠᱟᱱᱟ᱾ ᱱᱚᱣᱟ ᱫᱚ ᱜᱟᱯᱟ ᱜᱮ ᱵᱟᱡᱟᱨ ᱨᱮ ᱥᱮᱱ ᱠᱟᱛᱮᱧ ᱦᱮᱸᱫᱮ ᱦᱚᱪᱚᱭᱟ᱾ ᱟᱹᱨᱥᱤ ᱵᱩᱡᱽ ᱜᱮ ᱵᱟᱭ ᱵᱩᱡᱽ ᱫᱟᱲᱮᱭᱟᱜᱼᱟ ᱤᱧ ᱜᱮ ᱤᱧ ᱠᱟᱹᱱᱟᱹᱧ ᱢᱮᱱᱛᱮ᱾ ᱦᱟᱯᱮ ᱥᱮ, ᱦᱟᱯᱟ ᱫᱚᱦᱚ ᱠᱟᱛᱮᱧ ᱛᱟᱲᱟᱢ ᱫᱟᱲᱮᱭᱟᱜᱼᱟ ᱥᱮ ᱵᱟᱝ? ᱱᱚᱜᱼᱚᱭ ᱛᱚᱧ ᱛᱤᱸᱜᱩ ᱴᱟᱦᱨᱟᱣ ᱟᱠᱟᱱᱟ᱾ ᱦᱮᱸ, ᱮᱠᱫᱚᱢ᱾ ᱦᱟᱯᱮ, ᱟᱫᱚ ᱢᱮᱫ ᱡᱟᱹᱯᱤᱫ ᱠᱟᱛᱮᱧ ᱛᱟᱲᱟᱢ ᱫᱟᱲᱮᱭᱟᱜᱼᱟ ᱥᱮ ᱵᱟᱝ? ᱦᱟᱯᱮ, ᱟᱫᱚ ᱢᱮᱫ ᱡᱟᱹᱯᱤᱫ ᱠᱟᱛᱮᱧ ᱛᱟᱲᱟᱢ ᱞᱮᱜᱮ᱾ ᱱᱚᱜᱼᱚᱭ ᱛᱚᱧ ᱛᱟᱲᱟᱢ ᱫᱟᱲᱮᱭᱟᱜ ᱠᱟᱱᱟ᱾ ᱟᱹᱨᱥᱤ, ᱟᱹᱨᱥᱤ, ᱟᱢ ᱫᱚ ᱤᱧᱤᱡ ᱜᱮ᱾ ᱟᱹᱨᱥᱤ, ᱟᱢ ᱫᱚ ᱤᱧᱤᱡ ᱜᱮ᱾ ᱢᱮᱱ, ᱢᱮᱱ, ᱟᱲᱟᱜᱤᱧ ᱢᱮ, ᱦᱚᱲ ᱠᱚ ᱧᱮᱞ ᱠᱮᱞᱟᱝᱟ᱾ ᱟᱢ ᱫᱷᱩᱸᱫᱽᱲᱤ ᱠᱩᱛᱟᱹᱠᱟᱨ, ᱱᱚᱰᱮ ᱪᱤᱠᱟᱹᱛᱮᱢ ᱦᱮᱡ ᱮᱱᱟ? ᱟᱢ ᱯᱟᱸᱡᱟ ᱜᱳ, ᱮᱱᱟᱱ ᱨᱮᱢ ᱩᱰᱩᱠ ᱟᱠᱟᱱᱟ, ᱫᱟᱠᱟ ᱦᱚᱸ ᱵᱟᱢ ᱡᱚᱢ ᱟᱠᱟᱫ ᱛᱤᱧᱟ᱾ ᱱᱮ ᱦᱟᱯᱟ ᱥᱟᱵ ᱛᱟᱢ᱾ ᱦᱮᱸ ᱜᱳ, ᱦᱟᱯᱟ ᱫᱚᱦᱚ ᱠᱟᱛᱮ ᱫᱚ ᱪᱮᱫᱟᱜ ᱠᱟᱬᱟᱭᱤᱡ ᱞᱮᱠᱟ ᱫᱚᱢ ᱛᱟᱲᱟᱢ ᱵᱟᱲᱟᱭᱮᱫ ᱛᱟᱦᱮᱸᱫ? ᱚᱱᱟ ᱵᱟᱲᱟᱭ ᱠᱟᱛᱮ ᱟᱢᱟᱜ ᱫᱚ ᱪᱮᱫ? ᱛᱷᱚᱛᱱᱟ ᱥᱟᱰᱮ ᱠᱤ ᱠᱚᱢᱚᱜ ᱛᱟᱢᱟ? ᱟᱪᱪᱷᱟ, ᱟᱞᱚᱢ ᱞᱟᱹᱭᱟ᱾ ᱟᱨ ᱪᱮᱫᱟᱜ ᱜᱮ ᱵᱟᱢ ᱟᱹᱨᱥᱤ ᱟᱹᱨᱥᱤᱜ ᱠᱟᱱ ᱛᱟᱦᱮᱸᱫ? ᱟᱹᱨᱥᱤ? ᱢᱟᱱᱮ, ᱟᱹᱨᱥᱤ ᱨᱮ ᱤᱧᱟᱹᱜ ᱨᱩᱯᱤᱧ ᱩᱭᱦᱟᱹᱨᱮᱫ ᱛᱟᱦᱮᱸᱫ᱾ ᱦᱟᱲᱟᱢ ᱵᱤᱫᱟᱹᱞ ᱨᱮᱦᱚᱸ᱾ ᱟᱞᱚᱢ ᱞᱟᱸᱫᱟ ᱟᱹᱧᱟ, ᱢᱮᱛᱟᱢ ᱠᱟᱱᱟ᱾ ᱦᱮᱸ ᱜᱳ, ᱵᱮᱜᱚᱨ ᱦᱟᱯᱟᱛᱮ ᱛᱟᱲᱟᱢ ᱚᱠᱛᱚᱢ ᱵᱷᱤᱸᱫᱟᱹᱲ ᱞᱮᱱᱠᱷᱟᱱ ᱪᱮᱫ ᱦᱩᱭ ᱠᱚᱜᱼᱟ? ᱪᱮᱫ ᱦᱩᱭᱩᱜᱼᱟ? ᱛᱤ ᱡᱟᱸᱜᱟ ᱨᱟᱹᱯᱩᱫ ᱠᱚᱜᱼᱟ᱾ ᱵᱟᱝ ᱜᱳ ᱵᱟᱝ, ᱚᱱᱠᱟ ᱫᱚ ᱵᱟᱠᱚ ᱢᱮᱱᱟ᱾ ᱪᱚᱞᱚ, ᱮᱱᱟᱝ ᱨᱮ ᱫᱟᱠᱟᱢ ᱡᱚᱢ ᱟᱠᱟᱫ ᱛᱤᱧᱟ᱾ ᱪᱚᱞᱚ, ᱪᱚᱞᱚ᱾ ᱪᱮᱫ ᱵᱮᱯᱟᱨ? ᱠᱟᱹᱦᱩᱣᱟᱜ ᱢᱚᱪᱟ ᱠᱷᱚᱱ ᱠᱩᱭᱞᱤ ᱟᱲᱟᱝ? ᱢᱮᱱ, ᱢᱮᱱ, ᱛᱤ ᱟᱲᱟᱜ ᱛᱤᱧ ᱢᱮ, ᱢᱮᱱ, ᱦᱚᱲ ᱠᱚ ᱞᱟᱸᱫᱟᱭᱟ᱾ ᱦᱚᱲ ᱫᱚᱠᱚ ᱞᱟᱸᱫᱟ ᱦᱚᱪᱚ, ᱟᱞᱟᱝ ᱫᱚ ᱦᱟᱲᱟᱢ ᱵᱩᱲᱦᱤ᱾ ᱦᱚᱲᱟᱜ ᱫᱚ ᱪᱮᱫ? ᱫᱮᱞᱟ ᱜᱳ ᱫᱮᱞᱟ, ᱤᱫᱤ ᱢᱤᱛᱤᱧᱟᱹᱧ᱾ ᱟᱲᱟᱜᱤᱧ ᱢᱮ, ᱟᱲᱟᱜᱤᱧ ᱢᱮ, ᱢᱮᱛᱟᱢ ᱠᱟᱹᱱᱟᱹᱧ᱾ ᱪᱷᱤ, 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 ᱪᱷᱤ᱾ ᱦᱚᱲ ᱪᱮᱫ ᱠᱚ ᱞᱟᱹᱭᱟ? ᱦᱟᱹᱲᱩᱵ ᱠᱟᱛᱮ ᱜᱚᱦᱚᱲ ᱤᱫᱤᱧ ᱠᱟᱱᱟ᱾ ᱟᱲᱟᱜ ᱠᱟᱹᱧ ᱢᱮ, ᱟᱲᱟᱜ ᱠᱟᱹᱧ ᱢᱮ᱾ ᱥᱟᱱᱟᱢ ᱠᱚᱜᱮ ᱛᱮᱭᱟᱨᱚᱜ ᱛᱟᱵᱚᱱ ᱯᱮ᱾ ᱮᱭᱟ, ᱮ ᱰᱚᱢᱟᱱ, ᱡᱟᱶᱟᱭ ᱵᱟᱹᱵᱩ ᱫᱚ ᱥᱟᱵ ᱠᱟᱛᱮ ᱫᱩᱲᱩᱵᱮᱢ, ᱡᱟᱦᱟᱸ ᱞᱮᱠᱟᱭ ᱩᱞᱴᱟᱹᱣ ᱢᱩᱞᱴᱟᱹᱣ ᱠᱚᱜᱼᱟ᱾ ᱵᱮᱜᱚᱨ ᱦᱟᱯᱟ ᱛᱮ ᱛᱟᱲᱟᱢ ᱵᱟᱲᱟ ᱫᱚ ᱦᱮᱣᱟ ᱵᱟᱹᱱᱩᱜ ᱛᱟᱭᱟ ᱛᱚ᱾ ᱢᱟ, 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 ᱥᱟᱵᱮ ᱢᱮ᱾ ᱵᱟᱦ, ᱪᱮᱫ ᱴᱷᱤᱠᱮᱢ ᱫᱩᱲᱩᱵ ᱠᱮᱫᱮᱭᱟ᱾ ᱦᱮᱸ ᱛᱮᱧᱟᱝ, ᱦᱟᱯᱟ ᱫᱚ ᱪᱮᱫᱟᱜ ᱵᱟᱢ ᱟᱹᱜᱩ ᱛᱚᱨᱟ ᱟᱠᱟᱫ ᱛᱟᱢᱟ ᱦᱳ? ᱢᱟᱥᱮ, ᱤᱧ ᱦᱚᱸ ᱛᱤᱱᱟᱹᱜ ᱞᱮᱞᱦᱟ ᱵᱚᱠᱟ᱾ ᱦᱟᱯᱟ ᱥᱟᱵ ᱠᱟᱛᱮ ᱜᱮ ᱡᱟᱦᱟᱸᱭ ᱵᱟᱯᱞᱟᱜ ᱠᱚ ᱥᱮᱱᱚᱜ ᱛᱮ? ᱫᱟᱲᱦᱤ ᱫᱚ ᱴᱷᱤᱠ ᱜᱮ ᱛᱤᱧᱟ᱾ ᱥᱩᱵᱟᱱ ᱜᱚᱲᱚᱢ ᱵᱟᱝ ᱚᱠᱟᱭᱮᱱ? ᱥᱟᱹᱜᱩᱱ ᱠᱟᱹᱢᱤ ᱱᱩᱱᱟᱹᱜ ᱵᱤᱞᱚᱢ ᱞᱮᱠᱷᱟᱱ ᱜᱟᱱᱚᱜᱼᱟ? ᱦᱟᱯᱮ, ᱱᱩᱭ ᱜᱤᱧ ᱠᱩᱞᱤ ᱜᱚᱫ ᱞᱮᱜᱮ᱾ ᱥᱚᱵᱟᱱᱮ ᱚᱠᱟᱭᱮᱱᱟ? ᱦᱮᱸᱫᱟ ᱦᱳ! ᱤᱧ ᱫᱚ ᱢᱤᱞᱚᱱ᱾ ᱟᱨᱥᱤ ᱫᱚ ᱟᱛᱳ ᱥᱟᱹᱜᱟᱹᱭ ᱤᱧ ᱫᱤᱫᱤ ᱠᱟᱱᱟᱭ᱾ ᱳᱦᱳ, ᱟᱪᱪᱷᱟ, ᱟᱪᱪᱷᱟ᱾ ᱢᱤᱞᱚᱱ᱾ ᱥᱚᱵᱟᱱ ᱢᱟᱱᱮ? ᱦᱮᱸ, ᱢᱟᱱᱮ ᱵᱟᱦᱚᱧᱦᱟᱨ ᱢᱮ᱾ ᱦᱳᱭ, ᱦᱳᱭ᱾ ᱚᱠᱟᱭᱮᱱᱟᱭ? ᱵᱟᱹᱧ ᱧᱮᱞᱮ ᱠᱟᱱ ᱫᱚ᱾ ᱦᱮᱸ, ᱵᱩᱡᱷᱟᱹᱣ ᱫᱟᱢ ᱛᱚ ᱛᱮᱧᱟᱝ᱾ ᱦᱮᱸ, ᱦᱮᱸ᱾ ᱥᱟᱫᱷᱮᱨ ᱢᱤᱥᱨᱟᱣᱟᱜ ᱵᱟᱯᱞᱟ᱾ ᱠᱟᱹᱢᱤ ᱵᱷᱤᱲ ᱨᱮ ᱢᱮᱱᱟᱭᱟ᱾ ᱳ, ᱟᱪᱪᱷᱟ, ᱟᱪᱪᱷᱟ᱾ ᱟᱯᱮ ᱠᱚᱲᱟ ᱠᱚᱫᱚ ᱦᱟᱯᱟ ᱫᱚ ᱪᱮᱫᱟᱜ ᱯᱮ ᱥᱟᱵ ᱵᱟᱲᱟᱭᱮᱫᱟ? ᱤᱭᱟᱹ ᱦᱳ ᱛᱮᱧᱟᱝ, ᱢᱤᱫᱴᱟᱝ ᱦᱟᱲᱟᱢ ᱥᱮᱛᱟ ᱞᱮ ᱴᱷᱩᱠᱟᱹᱣ ᱥᱚᱡᱷᱮᱭᱮ ᱞᱟᱹᱜᱤᱫ᱾ ᱯᱟᱜᱽᱞᱟ ᱟᱠᱟᱱᱟᱭ ᱛᱷᱚ᱾ ᱳ ᱦᱮᱸ, ᱵᱟᱯᱞᱟ ᱫᱚ ᱥᱚᱡᱷᱮ ᱟᱹᱨᱤ ᱛᱮᱜᱮ ᱦᱩᱭᱩᱜᱼᱟ᱾ ᱢᱟᱱᱮ, ᱮᱠᱟᱞ ᱵᱟᱹᱦᱩ ᱞᱮ ᱛᱩᱞ ᱩᱰᱩᱠᱮᱭᱟ᱾ ᱮᱭᱟ, ᱮ ᱠᱚᱲᱟ ᱠᱚ, ᱪᱚᱞᱚ, ᱪᱚᱞᱚ, ᱵᱟᱹᱦᱩ ᱵᱚᱱ ᱛᱩᱞ ᱩᱰᱩᱠ ᱞᱮᱜᱮ᱾ ᱜᱚᱲᱚᱢ ᱦᱟᱲᱟᱢ, ᱛᱷᱩᱲᱤ, ᱛᱷᱩᱲᱤ᱾ ᱮ ᱜᱚ ᱡᱟᱶᱟᱭ, ᱵᱷᱟᱜᱮ ᱵᱷᱟᱜᱮ ᱛᱮᱜᱮ ᱵᱤᱱ ᱥᱮᱴᱮᱨ ᱟᱠᱟᱱᱟ ᱛᱚ? ᱥᱮᱴᱮᱨ ᱫᱚ ᱱᱟᱯᱟᱭ ᱛᱮᱜᱮᱞᱤᱧ ᱥᱮᱴᱮᱨ ᱟᱠᱟᱱᱟ, ᱛᱚᱵᱮ ᱵᱷᱟᱵᱽᱱᱟ ᱧᱚᱜ ᱟᱨ ᱵᱚᱛᱚᱨ ᱵᱚᱛᱚᱨ ᱦᱚᱸᱞᱤᱧ ᱟᱴᱠᱟᱨ ᱮᱫᱟ᱾ ᱪᱮᱫ ᱨᱮᱱᱟᱜ ᱪᱚ ᱵᱚᱛᱚᱨ? ᱟᱞᱚᱵᱤᱱ ᱵᱷᱟᱵᱽᱱᱟ, ᱡᱷᱚᱛᱚ ᱜᱮ ᱴᱷᱤᱠ ᱜᱮᱭᱟ᱾ ᱢᱟᱭᱟ, ᱮᱭ ᱠᱚᱲᱟ ᱠᱚ, ᱨᱩᱭ ᱛᱟᱵᱚᱱ ᱯᱮ᱾ ᱮᱭᱟ, ᱮ ᱥᱟᱫᱚᱢ, ᱢᱟ, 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 ᱡᱟᱶᱟᱭ ᱜᱷᱚᱲᱟᱭᱮᱢ᱾ ᱩᱱᱤ ᱛᱚ ᱵᱟᱹᱦᱩ ᱦᱚᱸᱠᱚ ᱛᱩᱞ ᱩᱰᱩᱠ ᱟᱠᱮ ᱠᱟᱱᱟ᱾ ᱢᱟ, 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 ᱜᱷᱚᱲᱟᱭᱮᱢ ᱢᱟ᱾ ᱵᱟᱦ, ᱟᱹᱰᱤ ᱪᱮᱦᱨᱟᱢ ᱜᱷᱚᱲᱟ ᱜᱚᱫ ᱠᱮᱫᱮᱭᱟ᱾ ᱤᱧ ᱫᱤᱫᱤ ᱫᱚ ᱪᱮᱫ ᱪᱮᱦᱨᱟ ᱨᱚᱝᱜᱤᱱ ᱥᱟᱹᱲᱤ ᱛᱮᱭ ᱴᱩᱴᱩᱨ ᱮᱥᱮᱫ ᱟᱠᱟᱱᱟ᱾ ᱢᱟ, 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 ᱥᱩᱨ ᱠᱤᱱ ᱯᱮ᱾ ᱦᱳᱭ, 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 ᱢᱟ, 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 ᱟᱫᱚ ᱵᱟᱹᱦᱩ ᱡᱟᱶᱟᱭ ᱟᱹᱪᱩᱨ ᱠᱤᱱ ᱯᱮᱭᱟ᱾ ᱮᱭᱟ, ᱮ ᱰᱚᱢᱟᱱ ᱡᱚᱜᱚᱱ, ᱥᱩᱞᱛᱟᱹ ᱥᱮᱸᱜᱮᱞ ᱫᱚ ᱛᱩᱞ ᱧᱚᱜ ᱵᱤᱱ ᱭᱟ᱾ ᱦᱳᱭ, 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 ᱤᱱᱟᱹᱜ ᱜᱮ ᱛᱩᱞ ᱵᱤᱱ᱾ ᱦᱮᱸ, ᱥᱤᱱᱟᱹᱢ ᱥᱮᱨᱣᱟ ᱞᱮᱠᱟ ᱜᱮᱵᱚᱱ ᱠᱚᱨᱟᱣ ᱫᱟᱲᱮᱭᱟᱜ ᱠᱟᱱᱟ᱾ ᱯᱮ ᱪᱷᱚᱴ ᱟᱹᱪᱩᱨ ᱫᱚ ᱦᱩᱭᱮᱱᱟ᱾ ᱦᱟᱯᱮ, ᱦᱟᱯᱮ, ᱟᱫᱚ ᱟᱞᱚᱯᱮ ᱟᱹᱪᱩᱨ ᱠᱤᱱᱟ᱾ ᱱᱤᱛᱚᱜ ᱫᱚ ᱥᱤᱸᱫᱩᱨ ᱫᱟᱱ᱾ ᱮ ᱛᱮᱧᱟᱝ, ᱛᱮᱧᱟᱝ ᱦᱳ᱾ ᱢᱟ, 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 ᱟᱫᱚ ᱤᱧ ᱫᱤᱫᱤ ᱥᱤᱸᱫᱩᱨᱟᱭ ᱢᱮ᱾ ᱮᱠᱟᱞ ᱛᱚᱛᱠᱟ ᱫᱷᱟᱹᱵᱤᱡ᱾ ᱦᱳᱭ, ᱦᱳᱭ, ᱢᱟ, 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 ᱴᱩᱴᱩᱨᱤ ᱚᱴᱟᱜ ᱛᱟᱭ ᱢᱮ, ᱢᱟ᱾ ᱥᱟᱵᱟᱥ, ᱟᱹᱰᱤ ᱪᱮᱦᱨᱟᱢ ᱚᱴᱟᱜ ᱠᱮᱫ ᱛᱟᱭ ᱫᱚ ᱛᱤᱧᱟ᱾ ᱵᱩᱲᱦᱤ, ᱟᱢ! ᱵᱩᱲᱦᱤ, ᱟᱢ? ᱦᱮᱸ, ᱤᱧ ᱜᱮ᱾ ᱟᱨᱮ ᱵᱟᱵᱟ ᱨᱮ, ᱪᱟᱵᱟᱭᱮᱱᱟᱹᱧ ᱭᱟ᱾ ᱫᱩᱸᱫᱽᱜᱤᱧ ᱵᱮᱜᱮᱫ ᱠᱮᱫᱟ᱾ ᱜᱷᱚᱲᱟ ᱠᱚ ᱟᱬᱜᱚᱧ ᱯᱮ ᱢᱮᱱ, ᱞᱚᱜᱚᱱ ᱟᱬᱜᱚᱧ ᱢᱮ ᱢᱮᱱ᱾ ᱮ ᱜᱚᱲᱚᱢ ᱠᱚᱲᱟ ᱛᱟᱠᱚ, ᱢᱟᱥᱮ ᱤᱧ ᱦᱚᱸ ᱞᱚᱜᱚᱱ ᱟᱬᱜᱚᱧ ᱯᱮ᱾ ᱱᱩᱭ ᱦᱟᱲᱟᱢ ᱫᱚᱲᱯᱚᱝ ᱫᱚ ᱵᱟᱹᱧ ᱵᱟᱜᱟᱣ ᱞᱮᱠᱷᱟᱱ᱾ ᱢᱮᱱ, ᱢᱮᱱ, ᱡᱟᱢᱟ ᱫᱟᱜᱟᱴ ᱯᱟᱹᱴᱤ ᱟᱢ ᱥᱟᱵ ᱟᱠᱟᱫᱤᱧᱟᱹ᱾ ᱮ ᱥᱚᱵᱷᱟᱱ ᱜᱚᱲᱚᱢ, ᱵᱟᱧᱪᱟᱣᱤᱧ ᱢᱮᱭᱟ᱾ ᱦᱟᱲᱟᱢ ᱰᱚᱰᱚ, ᱢᱚᱱᱮ ᱞᱮᱫᱟᱢ ᱦᱟᱨᱟ ᱠᱩᱲᱤ ᱟᱹᱨᱥᱤᱢ ᱵᱟᱯᱞᱟᱭᱮᱭᱟ ᱵᱟᱝ? ᱫᱮᱱ ᱥᱮᱭᱟ ᱜᱚᱲᱚᱢ ᱠᱚᱲᱟ, ᱚᱱᱟ ᱦᱟᱯᱟ ᱛᱮᱜᱮᱧ ᱮᱢ ᱠᱟᱛᱟᱭ ᱜᱮ᱾ ᱮᱭ, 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 ᱱᱩᱱᱟᱹᱜ ᱦᱚᱲ ᱥᱟᱢᱟᱝ ᱨᱮᱫᱚ ᱟᱞᱚᱢ ᱫᱟᱞᱮᱧᱟ, ᱟᱞᱚᱢ ᱫᱟᱞᱮᱧᱟ᱾ ᱫᱮᱞᱟ ᱭᱟ ᱠᱚᱲᱟ ᱠᱚ, ᱫᱮᱞᱟ, ᱟᱵᱚ ᱦᱚᱸ ᱦᱟᱲᱟᱢ ᱥᱮᱛᱟ ᱵᱚᱱ ᱫᱟᱞ ᱥᱚᱡᱷᱮ ᱞᱮᱜᱮ᱾ ᱮᱭ, ᱮᱭ, ᱦᱩᱸᱥᱤᱭᱟᱨᱚᱜ ᱯᱮ, ᱚᱠᱚᱭ ᱦᱚᱸ ᱤᱧᱤᱡ ᱡᱟᱶᱟᱭ ᱟᱞᱚᱯᱮ ᱫᱟᱞᱮᱭᱟ, ᱢᱮᱛᱟ ᱯᱮ ᱠᱟᱹᱱᱟᱹᱧ᱾ ᱱᱚᱣᱟ ᱫᱚ ᱟᱹᱞᱤᱧᱟᱜ ᱥᱤ ᱯᱩᱨᱩᱥᱟᱜ ᱵᱮᱯᱟᱨ᱾ ᱜᱚᱲᱚᱢ ᱵᱩᱰᱷᱤ, ᱟᱢ ᱦᱚᱸ ᱜᱚᱲᱚᱢ ᱦᱟᱲᱟᱢ ᱫᱚ ᱟᱞᱚᱢ ᱫᱟᱞᱮᱭᱟ᱾ ᱢᱟ ᱭᱟ ᱢᱤᱞᱚᱱ, ᱦᱟᱲᱟᱢ ᱵᱩᱰᱷᱤᱭᱟᱜ ᱜᱮᱸᱫᱟᱜ ᱭᱟ ᱛᱚᱞ ᱠᱟᱜ ᱢᱮ᱾ ᱤᱧ ᱛᱚᱞ ᱫᱟ᱾ ᱮᱭᱟ ᱜᱟᱫᱷᱟ ᱥᱚᱵᱷᱟᱱ, ᱱᱚᱣᱟ ᱫᱚ ᱪᱮᱫ ᱦᱩᱭᱱᱟ? ᱟᱢᱟᱜ ᱫᱚᱦᱲᱟ ᱵᱟᱯᱞᱟ᱾ ᱛᱩᱫ ᱴᱷᱩᱠᱟᱹᱣ ᱛᱮ ᱵᱚᱦᱚᱜ ᱞᱟᱝ ᱯᱷᱚᱨᱚᱭ ᱛᱟᱢᱟ᱾ ᱜᱚᱲᱚᱢ ᱦᱟᱲᱟᱢ, ᱟᱢ ᱫᱚ ᱢᱟᱨᱟᱝ ᱦᱚᱲ, ᱴᱷᱩᱠᱟᱹᱣᱤᱧ ᱨᱮᱦᱚᱸᱢ ᱥᱟᱦᱟᱣ ᱠᱟᱜ ᱟᱹᱧ᱾ ᱜᱚᱲᱚᱢ ᱵᱩᱰᱷᱤ, ᱧᱮᱞ ᱠᱮᱫᱟᱢ ᱛᱚ, ᱤᱧᱟᱜ ᱡᱮᱢᱚᱱ ᱠᱟᱛᱷᱟ, ᱚᱱᱠᱟ ᱜᱮ ᱠᱟᱹᱢᱤ᱾ ᱡᱮᱢᱚᱱ ᱴᱟᱠᱟᱧ ᱦᱟᱛᱟᱣ ᱟᱠᱟᱫ ᱛᱟᱢᱟ, ᱚᱱᱠᱟ ᱜᱤᱧ ᱠᱟᱹᱢᱤ ᱠᱟᱫ ᱛᱟᱢᱟ ᱛᱚ᱾ ᱟᱨ ᱤᱧᱟᱹᱜ ᱴᱟᱠᱟᱢ ᱦᱟᱛᱟᱣ ᱠᱮᱫ ᱫᱚ, ᱵᱚᱫᱢᱟᱥ ᱠᱟᱹᱭᱠᱟᱹᱨ᱾ ᱜᱚᱲᱚᱢ ᱦᱟᱲᱟᱢ, ᱟᱞᱚ ᱥᱮᱢ ᱨᱟᱹᱜᱤᱜᱼᱟ, ᱤᱧ ᱫᱚ ᱨᱟᱭᱵᱟᱹᱥᱤᱭᱟᱹ᱾ ᱠᱚᱲᱟ ᱠᱩᱲᱤᱭᱟᱜ ᱢᱚᱱᱮᱧ ᱢᱤᱫᱟ, ᱥᱚᱝᱥᱟᱨᱤᱧ ᱡᱚᱯᱲᱟᱣᱟ, ᱢᱮᱱᱠᱷᱟᱱ ᱥᱚᱝᱥᱟᱨ ᱫᱚ ᱵᱟᱹᱧ ᱨᱟᱹᱯᱩᱫᱟ᱾ ᱜᱚᱲᱚᱢ ᱦᱟᱲᱟᱢ, ᱤᱠᱟᱹ ᱠᱟᱹᱧ ᱢᱮ᱾ ᱦᱮᱸ, ᱠᱷᱩᱵ ᱦᱩᱭ ᱠᱟᱱᱟ᱾ ᱮᱭᱟ, ᱮ ᱥᱚᱵᱟᱱ ᱫᱟ, ᱜᱚᱲᱚᱢ ᱦᱟᱲᱟᱢ ᱜᱚᱲᱚᱢ ᱵᱩᱲᱦᱤ ᱴᱷᱮᱱ ᱠᱷᱚᱱ ᱡᱟᱦᱟᱸ ᱴᱟᱠᱟᱢ ᱦᱟᱛᱟᱣ ᱞᱮᱫᱟ ᱵᱟᱝ, ᱚᱱᱟ ᱴᱟᱠᱟ ᱛᱮᱫᱚ ᱫᱚᱦᱲᱟ ᱵᱟᱯᱞᱟ ᱨᱮᱭᱟᱜ ᱡᱚᱢ ᱧᱩᱭᱟᱜ ᱵᱮᱵᱚᱥᱛᱟ ᱦᱩᱭ ᱟᱠᱟᱱᱟ᱾ ᱥᱟᱵᱟᱥ ᱢᱤᱞᱚᱱ ᱵᱚᱠᱚᱧ, ᱥᱟᱵᱟᱥ᱾ ᱥᱮᱴᱮᱨ ᱟᱠᱟᱱ ᱥᱟᱱᱟᱢ ᱠᱚᱜᱮ ᱫᱟᱭᱟ ᱠᱟᱛᱮ ᱡᱚᱢ ᱧᱩ ᱠᱟᱛᱮ ᱯᱮ ᱥᱮᱱᱚᱜ ᱛᱟᱵᱚᱱᱟ᱾ ᱱᱚᱣᱟ ᱫᱚ ᱜᱚᱲᱚᱢ ᱦᱟᱲᱟᱢ ᱜᱚᱲᱚᱢ ᱵᱩᱰᱷᱤᱭᱟᱜ ᱫᱟᱭᱟ ᱫᱩᱞᱟᱹᱲ ᱛᱤᱧ ᱡᱚᱢ ᱧᱩ ᱦᱚᱪᱚᱭᱮᱫ ᱯᱮᱭᱟ᱾ ᱜᱚᱲᱚᱢ ᱦᱟᱲᱟᱢ, ᱜᱚᱲᱚᱢ ᱵᱩᱰᱷᱤ, ᱱᱚᱝᱠᱟ ᱜᱮ ᱫᱩᱞᱟᱹᱲ ᱛᱮ ᱛᱚᱞ ᱛᱟᱦᱮᱸ ᱠᱟᱛᱮ ᱡᱤᱭᱚᱱ ᱵᱷᱳᱨ ᱡᱤᱭᱟᱹᱲ ᱛᱟᱦᱮᱱ ᱵᱤᱱ᱾ ᱫᱮᱞᱟᱭᱟ ᱠᱚᱲᱟ ᱠᱚ, ᱫᱮᱞᱟ, ᱟᱠᱷᱲᱟ ᱵᱚᱱ ᱥᱟᱹᱠᱷᱤ ᱥᱚᱵᱷᱟ ᱞᱮᱜᱮ᱾ ᱟᱨ ᱜᱚᱲᱚᱢ ᱦᱟᱲᱟᱢ ᱜᱚᱲᱚᱢ ᱵᱩᱰᱷᱤ ᱦᱚᱸ ᱟᱹᱜᱩ ᱛᱚᱨᱟ ᱠᱤᱱ ᱯᱮ᱾ ᱟᱸᱡᱚᱢ ᱠᱮᱫ ᱛᱟᱵᱚᱱᱟᱯᱮ ᱜᱟᱭᱟᱱ ᱦᱟᱲᱫᱟ ᱦᱟᱲᱟᱢᱟᱜ ᱫᱚᱦᱲᱟ ᱵᱟᱯᱞᱟ᱾ ᱱᱚᱣᱟ ᱨᱮᱫᱚ ᱥᱮᱞᱮᱫ ᱞᱮᱱᱟ ᱠᱚ ᱥᱚᱵᱟᱱ, ᱵᱚᱞᱚᱨᱟᱢ ᱢᱩᱨᱢᱩ, ᱢᱤᱞᱚᱱ, ᱵᱷᱟᱥᱠᱚᱨ ᱪᱚᱱᱫᱨᱚ ᱥᱚᱨᱮᱱ, ᱦᱟᱲᱫᱟ ᱦᱟᱲᱟᱢᱟᱜ ᱜᱚᱲᱚᱢ ᱵᱩᱰᱷᱤ ᱨᱮᱫᱚ ᱢᱤᱱᱟᱠᱠᱷᱤ ᱥᱚᱨᱮᱱ ᱟᱨ ᱦᱟᱲᱫᱟ ᱦᱟᱲᱟᱢ ᱨᱮᱫᱚᱭ ᱥᱮᱞᱮᱫ ᱞᱮᱱᱟ ᱵᱚᱫᱚᱱ ᱴᱩᱰᱩ᱾ ᱚᱞ ᱟᱠᱟᱫᱟᱭ ᱵᱟᱫᱚᱞ ᱦᱮᱢᱵᱽᱨᱚᱢ, ᱚᱞ ᱟᱹᱨᱩ ᱟᱠᱟᱫᱟᱭ ᱯᱚᱨᱤᱢᱚᱞ ᱦᱮᱢᱵᱽᱨᱚᱢ, ᱥᱟᱯᱲᱟᱣ ᱟᱠᱟᱫᱟᱭ ᱨᱟᱵᱚᱱ ᱵᱟᱥᱠᱮ᱾